ᱨᱮᱜᱮ ᱪᱟᱞᱟᱣᱮᱱ 2015 ᱨᱮ 22, 23, 24 ᱰᱤᱥᱮᱢᱵᱚᱨ ᱢᱤᱫᱴᱟᱝ ᱥᱮᱬᱟ ᱠᱟᱨᱡᱚᱠᱨᱚᱢ ᱛᱟᱦᱮᱸ ᱠᱟᱱᱟ ᱱᱚᱣᱟ ᱡᱚᱭᱯᱟᱞ ᱥᱴᱮᱰᱤᱭᱟᱢ ᱨᱮ᱾ ᱢᱮᱱᱠᱷᱟᱱ ᱱᱚᱣᱟ ᱠᱟᱨᱡᱚᱠᱨᱚᱢ ᱵᱟᱫᱷᱤᱛ ᱞᱟᱹᱜᱤᱫ ᱱᱚᱰᱮ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱠᱚ, ᱡᱟᱦᱟᱸ ᱨᱮᱫᱚ ᱵᱟᱭᱡᱩ ᱯᱟᱨᱜᱟᱱᱟ, ᱫᱟᱥᱢᱟᱛ ᱯᱟᱨᱜᱟᱱᱟ, ᱫᱩᱨᱜᱟᱪᱚᱨᱚᱱ ᱢᱩᱨᱢᱩ ᱟᱨ ᱥᱟᱞᱠᱷᱩ ᱥᱚᱨᱮᱱ ᱛᱮᱠᱚ ᱱᱩᱠᱩ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱵᱷᱟᱨᱚᱛ ᱫᱤᱥᱚᱢ ᱨᱤᱱᱤᱡ ᱟᱹᱫᱤᱵᱟᱹᱥᱤ ᱠᱚᱭᱤᱡ ᱡᱤᱣᱤᱫ ᱵᱚᱸᱜᱟ, ᱱᱩᱭ ᱠᱚ ᱱᱤᱢ ᱰᱷᱟᱹᱨᱣᱟᱹᱜ ᱞᱮᱫᱮᱭᱟ, ᱱᱩᱭ ᱠᱚ ᱥᱟᱢᱟᱡᱤᱠ ᱵᱟᱦᱤᱥᱠᱟᱨ ᱞᱮᱫᱮᱭᱟ᱾ ᱚᱱᱟ 6 ᱰᱤᱥᱮᱢᱵᱚᱨ 2015 ᱨᱮ᱾ ᱢᱮᱱᱠᱷᱟᱱ ᱥᱟᱞᱠᱷᱟᱱ ᱢᱩᱨᱢᱩ ᱢᱤᱫ ᱪᱟᱸᱫᱚ ᱨᱮᱭᱟᱜ ᱩᱱᱠᱩ ᱥᱚᱢᱚᱭᱮ ᱮᱢᱟᱫ ᱠᱚ ᱛᱟᱦᱮᱸᱫ, ᱢᱮᱱᱠᱷᱟᱱ ᱱᱩᱠᱩ ᱵᱟᱠᱚ ᱵᱟᱛᱟᱣ ᱞᱮᱫᱼᱟ᱾ ᱟᱨ ᱛᱩᱜᱽᱞᱟᱹᱠᱤ ᱯᱷᱟᱨᱢᱟᱱ ᱠᱚ ᱡᱟᱹᱨᱤ ᱠᱮᱜᱼᱟ, ᱥᱟᱞᱠᱷᱟᱱ ᱢᱩᱨᱢᱩ ᱱᱤᱢ ᱰᱷᱟᱹᱨᱣᱟᱹᱜ ᱨᱮᱭᱟᱜ ᱠᱚ ᱜᱷᱳᱥᱱᱟ ᱠᱮᱜᱼᱟ, ᱥᱟᱢᱟᱡᱤᱠ ᱵᱟᱦᱤᱥᱠᱟᱨ ᱨᱮᱭᱟᱜ ᱠᱚ ᱜᱷᱳᱥᱱᱟ ᱠᱮᱜᱼᱟ᱾ ᱢᱮᱱᱠᱷᱟᱱ ᱚᱱᱟ ᱨᱮᱭᱟᱜ ᱯᱚᱨᱤᱱᱟᱢ ᱛᱮᱦᱮᱧ ᱦᱮᱡ ᱮᱱᱟ 9 ᱥᱟᱞ ᱵᱟᱫ᱾ ᱱᱚᱜᱼᱚᱭ ᱪᱟᱞᱟᱣᱮᱱ 18 ᱛᱟᱹᱨᱤᱠᱷ ᱡᱟᱡᱽᱢᱮᱱᱴ ᱥᱩᱨᱚᱠᱪᱷᱤᱛ ᱫᱚᱦᱚ ᱞᱮᱱᱟ, ᱢᱮᱱᱠᱷᱟᱱ ᱦᱚᱞᱟ 23 ᱛᱟᱹᱨᱤᱠᱷ 4 ᱵᱟᱡᱮ ᱚᱱᱟ ᱨᱮᱭᱟᱜ ᱯᱷᱟᱭᱥᱞᱟ ᱥᱤᱵᱤᱞ ᱡᱟᱡᱽ ᱮ ᱮᱢ ᱠᱮᱜᱼᱟ᱾ ᱟᱨ ᱚᱠᱟᱴᱟᱜ 10 ᱠᱟᱨᱳᱲ ᱨᱮᱭᱟᱜ ᱢᱟᱱᱦᱟᱹᱱᱤ ᱥᱟᱞᱠᱷᱟᱱ ᱢᱩᱨᱢᱩᱭ ᱮᱢ ᱞᱮᱫ ᱛᱟᱦᱮᱱ ᱠᱳᱨᱴ ᱨᱮ, ᱥᱟᱞᱟᱜ ᱛᱮ ᱠᱨᱤᱢᱤᱱᱟᱞ ᱠᱮᱥ, ᱢᱮᱱᱠᱷᱟᱱ ᱦᱚᱞᱟ ᱫᱚ ᱡᱟᱡᱽᱢᱮᱱᱴ ᱫᱚ ᱦᱮᱡ ᱟᱠᱟᱱᱟ ᱚᱱᱟ ᱥᱤᱵᱤᱞ ᱠᱮᱥ ᱨᱮᱭᱟᱜ 10 ᱠᱟᱨᱳᱲ ᱨᱮᱭᱟᱜ ᱢᱟᱱᱦᱟᱹᱱᱤ᱾ ᱟᱫᱚ ᱚᱱᱟ 10 ᱠᱟᱨᱳᱲ ᱢᱟᱱᱦᱟᱹᱱᱤ ᱨᱮ ᱦᱚᱞᱟᱭ ᱯᱷᱟᱭᱥᱞᱟᱭ ᱮᱢ ᱠᱮᱜᱼᱟ ᱱᱚᱰᱮ ᱥᱤᱵᱤᱞ ᱡᱟᱡᱽ ᱦᱤᱥᱟᱹᱵ ᱥᱮ 10 ᱞᱟᱠᱷ ᱴᱟᱠᱟ ᱨᱮᱭᱟᱜ ᱢᱟᱱᱦᱟᱹᱱᱤ ᱡᱩᱨᱤᱢᱟᱱᱟ ᱱᱩᱠᱩ ᱢᱟᱹᱡᱷᱤ ᱯᱟᱨᱜᱟᱱᱟ ᱠᱚ, ᱠᱷᱟᱥᱠᱟᱨ ᱱᱩᱠᱩ ᱡᱟᱦᱟᱸᱭ ᱧᱩᱛᱩᱢ ᱠᱮᱫ ᱠᱚᱣᱟ, ᱱᱩᱠᱩ ᱞᱟᱜᱟᱣ ᱦᱩᱭ ᱟᱠᱚᱣᱟ᱾ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱱᱤᱛ ᱡᱟᱦᱟᱸ ᱥᱟᱛᱟᱢ ᱥᱮ ᱡᱟᱦᱟᱸ ᱵᱤᱥᱚᱭ ᱤᱫᱤ ᱠᱟᱛᱮ ᱠᱟᱛᱷᱟ ᱵᱚ ᱫᱚᱦᱚᱭᱟ, ᱟᱵᱚ ᱱᱤᱭᱟᱹ ᱢᱟᱲᱟᱝ ᱵᱷᱤᱰᱤᱭᱳ ᱨᱮᱵᱚ ᱵᱟᱲᱟᱭ ᱟᱠᱟᱫᱼᱟ ᱡᱮ ᱥᱟᱞᱠᱷᱟᱱ ᱢᱩᱨᱢᱩ ᱡᱟᱦᱟᱸ ᱱᱤᱢ ᱰᱟᱹᱨᱣᱟᱹ ᱵᱤᱫ ᱠᱟᱛᱮ ᱠᱚ ᱵᱟᱲ ᱞᱮᱫᱮ ᱥᱮ ᱠᱚ ᱵᱚᱦᱤᱥᱠᱟᱨ ᱞᱮᱫᱮ, ᱥᱚᱢᱟᱡᱽ ᱵᱟᱦᱮᱨ ᱞᱮᱫᱮ, ᱟᱨ ᱟᱡ ᱱᱚᱣᱟᱛᱮ ᱡᱟᱦᱟᱸᱭ ᱠᱚᱠᱚ ᱵᱟᱦᱮᱨ ᱞᱮᱫᱮ, ᱡᱟᱦᱟᱸᱭ ᱠᱚ ᱯᱟᱨᱜᱟᱱᱟ ᱠᱚ ᱱᱮᱛᱨᱤᱛᱛᱚ ᱛᱮ ᱥᱟᱞᱠᱷᱟᱱ ᱢᱩᱨᱢᱩ ᱠᱚ ᱵᱚᱦᱤᱥᱠᱟᱨ ᱞᱮᱫᱮ, ᱱᱚᱣᱟ ᱠᱷᱤᱞᱟᱯ ᱨᱮ ᱥᱮ ᱩᱱᱠᱩ ᱠᱷᱤᱞᱟᱯ ᱨᱮ ᱡᱟᱦᱟᱸ ᱥᱟᱞᱠᱷᱟᱱ ᱢᱩᱨᱢᱩ ᱢᱟᱱᱦᱟᱹᱱᱤ ᱠᱮᱥ ᱮ ᱠᱚᱨᱟᱣ ᱞᱮᱜᱼᱟ, ᱱᱚᱣᱟ ᱨᱮᱫᱚ ᱥᱟᱞᱠᱷᱟᱱ ᱢᱩᱨᱢᱩᱭ ᱡᱤᱛᱠᱟᱹᱨ ᱮᱱᱟ᱾ ᱦᱚᱸᱜᱼᱚᱭ ᱪᱟᱞᱟᱣᱮᱱ 23ᱥᱮ ᱰᱤᱥᱮᱢᱵᱚᱨ 2024 ᱥᱟᱞ ᱨᱮ ᱱᱚᱣᱟ ᱨᱮᱱᱟᱜ ᱚᱨᱡᱚ ᱧᱟᱢᱮᱱᱟ᱾ ᱢᱮᱱᱠᱷᱟᱱ ᱤᱧ ᱚᱱᱟ ᱵᱷᱤᱰᱤᱭᱳ ᱨᱮᱧ ᱢᱮᱱ ᱞᱮᱫ ᱛᱟᱦᱮᱸᱱ ᱡᱮ ᱥᱟᱞᱠᱷᱟᱱ ᱢᱩᱨᱢᱩ ᱪᱮᱫᱟᱜ ᱠᱚ ᱵᱟᱲᱟ ᱠᱟᱫᱮᱭᱟ, ᱱᱚᱣᱟ ᱠᱤᱱᱛᱩ ᱟᱹᱛᱷᱟᱹᱢ ᱦᱚᱲ, ᱛᱟᱢᱟᱢ ᱟᱹᱫᱤᱵᱟᱹᱥᱤ ᱥᱟᱱᱛᱟᱲ ᱜᱮ ᱵᱟᱝ ᱠᱚ ᱵᱟᱲᱟᱭᱟ ᱡᱮ ᱥᱟᱞᱠᱷᱟᱱ ᱢᱩᱨᱢᱩ ᱪᱮᱫᱟᱜ ᱠᱚ ᱵᱟᱲᱟ ᱠᱟᱫᱮᱭᱟ, ᱥᱟᱞᱠᱷᱟᱱ ᱢᱩᱨᱢᱩᱣᱟᱜ ᱠᱟᱹᱭ ᱜᱩᱱᱦᱟᱹ ᱫᱚ ᱪᱮᱫ ᱠᱟᱱᱟ, ᱥᱟᱞᱠᱷᱟᱱ ᱢᱩᱨᱢᱩ ᱪᱮᱫ ᱮ ᱠᱟᱹᱭ ᱟᱠᱟᱜᱼᱟ, ᱪᱮᱫ ᱮ ᱜᱩᱱᱦᱟᱹ ᱟᱠᱟᱜᱼᱟ, ᱥᱟᱞᱠᱷᱟᱱ ᱢᱩᱨᱢᱩ ᱥᱟᱞᱟᱜ ᱟᱵᱚᱨᱮᱱ ᱢᱟᱹᱡᱷᱤ ᱠᱚ ᱛᱤᱱ ᱫᱷᱟᱣ ᱠᱚ ᱫᱩᱲᱩᱵ ᱞᱮᱱᱟ, ᱚᱱᱟ ᱵᱟᱲ ᱢᱟᱲᱟᱝ ᱨᱮ ᱪᱮᱫ ᱠᱚ ᱥᱟᱞᱠᱷᱟᱱ ᱢᱩᱨᱢᱩ ᱵᱟᱭ ᱟᱸᱡᱚᱢᱮᱫ ᱛᱟᱦᱮᱸᱱ, ᱢᱟᱱᱮ ᱪᱮᱫ ᱠᱚᱭ ᱵᱷᱩᱞ ᱟᱠᱟᱫ ᱛᱮ, ᱢᱟᱱᱮ ᱥᱚᱡᱷᱮ ᱠᱟᱛᱷᱟ ᱛᱮ ᱪᱮᱫ ᱮ ᱵᱷᱩᱞ ᱟᱠᱟᱫ ᱛᱮ ᱥᱟᱞᱠᱷᱟᱱ ᱢᱩᱨᱢᱩ ᱠᱚ ᱵᱟᱲᱟ ᱠᱟᱫᱮᱭᱟ, ᱱᱚᱣᱟ ᱨᱮᱱᱟᱜ ᱠᱤᱱᱛᱩ ᱵᱚᱦᱤ ᱯᱨᱚᱠᱟᱥ ᱥᱮ ᱱᱚᱣᱟ ᱯᱟᱥᱱᱟᱣ ᱠᱤᱱᱛᱩ ᱥᱮ ᱱᱚᱣᱟ ᱦᱚᱲ ᱵᱟᱝ ᱠᱚ ᱵᱟᱰᱟᱭᱟ᱾ ᱥᱩᱫᱷᱩ ᱠᱚ ᱵᱟᱰᱟᱭᱟ ᱥᱟᱞᱠᱷᱟᱱ ᱢᱩᱨᱢᱩ ᱠᱚ ᱵᱟᱲᱟ ᱠᱟᱫᱮᱭᱟ᱾ ᱟᱨ ᱱᱚᱣᱟ ᱡᱟᱦᱟᱸᱭ ᱠᱚᱠᱚ ᱞᱟᱹᱭᱮᱜᱼᱟ ᱡᱮ ᱥᱟᱞᱠᱷᱟᱱ ᱢᱩᱨᱢᱩ ᱠᱚ ᱵᱟᱲᱟ ᱠᱟᱫᱮᱭᱟ, ᱥᱮ ᱡᱟᱦᱟᱸᱭ ᱠᱚ ᱱᱤᱛ ᱫᱚ ᱟᱵᱚ ᱥᱟᱱᱟᱢ ᱠᱚᱵᱚ ᱵᱟᱲᱟᱭ ᱟᱠᱟᱫᱼᱟ, ᱢᱮᱱᱠᱷᱟᱱ ᱡᱟᱦᱟᱸᱭ ᱠᱚ ᱮᱛᱚᱦᱚᱵ ᱠᱷᱚᱱ ᱠᱚ ᱯᱨᱚᱪᱟᱨ ᱟᱹᱜᱩ ᱠᱟᱜᱼᱟ ᱡᱮ ᱥᱟᱞᱠᱷᱟᱱ ᱢᱩᱨᱢᱩ ᱠᱚ ᱵᱟᱲᱟ ᱠᱟᱫᱮᱭᱟ ᱮᱛᱚᱦᱚᱵ ᱫᱤᱱ ᱠᱷᱚᱱ, ᱩᱱᱠᱩ ᱠᱤᱱᱛᱩ ᱵᱟᱠᱚ ᱯᱩᱥᱴᱟᱹᱣ ᱠᱟᱜᱼᱟ ᱥᱮ ᱵᱟᱠᱚ ᱞᱟᱹᱭ ᱟᱠᱟᱜᱼᱟ ᱡᱮ ᱥᱟᱞᱠᱷᱟᱱ ᱢᱩᱨᱢᱩ ᱫᱚ ᱱᱚᱣᱟ ᱠᱟᱹᱭ ᱜᱩᱱᱦᱟᱹ ᱠᱟᱨᱚᱱ ᱛᱮᱞᱮ ᱵᱟᱲᱟ ᱠᱟᱫᱮᱭᱟ ᱥᱮ ᱱᱚᱣᱟ ᱠᱟᱹᱭ ᱜᱩᱱᱦᱟᱹ ᱛᱮ ᱥᱚᱢᱟᱡᱽ ᱠᱷᱚᱱ ᱵᱚᱱ ᱵᱚᱦᱤᱥᱠᱟᱨ ᱠᱮᱫᱮᱭᱟ, ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱱᱟᱜ ᱱᱚᱣᱟᱭ ᱵᱟᱹᱲᱤᱡ ᱠᱮᱫ ᱛᱮ ᱩᱱᱤ ᱫᱚᱵᱚᱱ ᱥᱟᱦᱟ ᱠᱮᱫᱮᱭᱟ, ᱥᱮ ᱥᱚᱢᱟᱡᱽ ᱨᱮᱱᱟᱜ ᱱᱚᱣᱟ ᱫᱚ ᱱᱚᱣᱟᱭ ᱵᱟᱹᱲᱤᱡ ᱠᱮᱜᱼᱟ᱾ ᱟᱨ ᱟᱵᱚ ᱱᱩᱱ ᱫᱟᱦᱟ ᱱᱩᱭ ᱥᱟᱞᱠᱷᱟᱱ ᱢᱩᱨᱢᱩ ᱵᱚᱱ ᱵᱩᱡᱷᱟᱹᱣ ᱞᱮᱫᱮᱭᱟ, ᱢᱮᱱᱠᱷᱟᱱ ᱵᱟᱭ ᱵᱩᱡᱷᱟᱹᱜ ᱠᱟᱱᱟ᱾ ᱡᱮᱦᱮᱛᱩ ᱟᱵᱚᱣᱟᱜ ᱵᱤᱪᱟᱹᱨ ᱵᱮᱵᱚᱥᱛᱷᱟ ᱨᱮ ᱢᱤᱫ ᱦᱚᱲ ᱡᱟᱦᱟᱱᱟᱜ ᱠᱟᱹᱭ ᱜᱩᱱᱟᱹ ᱞᱮᱠᱷᱟᱱ ᱚᱱᱮ ᱵᱩᱡᱷᱟᱹᱣ ᱨᱮᱱᱟᱜ ᱵᱮᱯᱟᱨ ᱢᱮᱱᱟᱜᱼᱟ᱾ ᱡᱩᱫᱤ ᱵᱟᱭ ᱵᱩᱡᱷᱟᱹᱜ ᱠᱷᱟᱱ ᱚᱱᱠᱟᱱᱟᱜ ᱥᱚᱢᱟᱡᱽ ᱥᱟᱶᱛᱮ ᱟᱵᱚᱣᱟᱜ ᱡᱩᱫᱤ ᱚᱱᱠᱟᱱᱟᱜ ᱢᱟᱱᱮ ᱢᱤᱫ ᱞᱮᱠᱟᱱ ᱟᱹᱨᱤ ᱠᱟᱹᱱᱩᱱ ᱢᱮᱱᱟᱜ ᱠᱷᱟᱱ ᱥᱚᱢᱟᱡᱽ ᱨᱮ ᱚᱱᱠᱟᱱᱟᱜ ᱮᱯᱞᱟᱭᱚᱜᱼᱟ᱾ ᱢᱮᱱᱠᱷᱟᱱ ᱥᱟᱞᱠᱷᱟᱱ ᱢᱩᱨᱢᱩ ᱵᱟᱲ ᱢᱟᱲᱟᱝ ᱨᱮ ᱛᱤᱱ ᱫᱟᱦᱟ ᱟᱵᱚᱨᱮᱱ ᱢᱟᱹᱡᱷᱤ ᱠᱚ ᱯᱟᱨᱜᱟᱱᱟ ᱠᱚ ᱩᱱᱤ ᱵᱚᱱ ᱫᱩᱲᱩᱵ ᱟᱫᱮ ᱛᱟᱦᱮᱸᱱ, ᱟᱨ ᱟᱡ ᱪᱮᱫ ᱮ ᱠᱟᱹᱭ ᱞᱮᱜᱼᱟ ᱥᱮ ᱪᱮᱫ ᱮ ᱜᱩᱱᱦᱟᱹ ᱞᱮᱜᱼᱟ, ᱩᱱᱤ ᱵᱚᱱ ᱵᱟᱲ ᱠᱮᱫᱮᱭᱟ᱾ ᱱᱚᱣᱟ ᱠᱤᱱᱛᱩ ᱡᱟᱦᱟᱸᱭ ᱵᱟᱵᱟᱲ ᱦᱚᱲ ᱠᱚ ᱡᱟᱦᱟᱸᱭ ᱠᱚ ᱵᱟᱲ ᱟᱠᱟᱫᱮᱭᱟ, ᱡᱟᱦᱟᱸᱭ ᱯᱟᱨᱜᱟᱱᱟ ᱱᱮᱛᱨᱤᱛᱛᱚ ᱛᱮ ᱩᱱᱠᱩ ᱠᱚ ᱵᱟᱲ ᱟᱠᱟᱫᱮᱭᱟ, ᱩᱱᱠᱩ ᱯᱟᱨᱜᱟᱱᱟ ᱠᱚᱦᱚᱸ ᱚᱱᱟ ᱵᱟᱝ ᱠᱚ ᱥᱚᱫᱚᱨ ᱟᱠᱟᱫᱼᱟ᱾ ᱥᱩᱫᱷᱩ ᱫᱤᱥᱚᱢ ᱦᱚᱲ ᱟᱵᱚ ᱵᱚ ᱵᱟᱰᱟᱭᱟ ᱡᱮ ᱥᱟᱞᱠᱷᱟᱱ ᱢᱩᱨᱢᱩ ᱠᱚ ᱵᱟᱲ ᱟᱠᱟᱫᱮᱭᱟ, ᱚᱱᱟ ᱨᱮᱱᱟᱜ ᱠᱟᱹᱭ ᱜᱩᱱᱦᱟᱹ, ᱥᱟᱞᱠᱷᱟᱱ ᱢᱩᱨᱢᱩᱣᱟᱜ ᱠᱟᱹᱭ ᱜᱩᱱᱦᱟᱹ ᱫᱚ ᱟᱵᱚ ᱪᱮᱫ ᱦᱚᱸ ᱜᱮ ᱵᱟᱵᱚ ᱵᱟᱲᱟᱭ ᱛᱟᱦᱮᱸᱱ ᱥᱮ ᱵᱟᱵᱚ ᱵᱟᱰᱟᱭ ᱟᱠᱟᱫᱼᱟ᱾ ᱢᱮᱱᱠᱷᱟᱱ ᱥᱟᱹᱨᱤᱜᱮ ᱥᱟᱞᱠᱷᱟᱱ ᱢᱩᱨᱢᱩ ᱠᱚ ᱵᱟᱲ ᱟᱠᱟᱫᱮᱭᱟ ᱪᱮᱫᱟᱜ? ᱱᱚᱣᱟ ᱢᱤᱫᱴᱟᱝ ᱢᱟᱨᱟᱝ ᱠᱩᱠᱞᱤ ᱠᱟᱱᱟ᱾ ᱢᱮᱱᱠᱷᱟᱱ ᱦᱚᱸᱜᱼᱚᱭ ᱟᱵᱚ ᱵᱚᱱ ᱵᱟᱰᱟᱭ ᱫᱟᱲᱮᱭᱟᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱠᱤᱪᱷᱩ ᱜᱟᱱ ᱦᱚᱲ, ᱠᱤᱪᱷᱩ ᱜᱟᱱ ᱥᱳᱨᱥ ᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱥᱟᱞᱠᱷᱟᱱ ᱢᱩᱨᱢᱩ ᱠᱚ ᱵᱟᱲᱟ ᱠᱟᱫᱮᱭᱟ, ᱥᱟᱞᱠᱷᱟᱱ ᱢᱩᱨᱢᱩ ᱟᱞᱚᱭ ᱧᱩᱛᱩᱢᱚᱜᱼᱟ, ᱢᱟᱱᱮ ᱟᱞᱚᱭ ᱧᱩᱛᱩᱢᱚᱜ ᱢᱟ᱾ ᱥᱟᱞᱠᱷᱟᱱ ᱢᱩᱨᱢᱩ ᱡᱩᱫᱤ ᱠᱚᱱᱴᱤᱱᱤᱭᱩ ᱱᱚᱝᱠᱟ ᱧᱩᱛᱩᱢᱚᱜᱼᱟ, ᱥᱮ ᱥᱟᱞᱠᱷᱟᱱ ᱢᱩᱨᱢᱩ ᱡᱩᱫᱤ ᱱᱚᱝᱠᱟ ᱥᱟᱱᱛᱟᱲ ᱥᱟᱶᱛᱟ ᱥᱚᱢᱟᱡᱽ ᱨᱮᱱᱟᱜ ᱵᱷᱟᱹᱞᱟᱹᱭ ᱠᱟᱹᱢᱤ ᱞᱟᱹᱜᱤᱫ ᱟᱡᱟᱜ ᱧᱩᱛᱩᱢ ᱢᱟᱲᱟᱝ ᱨᱮ ᱥᱟᱢᱟᱝᱚᱜᱼᱟ, ᱛᱚᱵᱮ ᱠᱷᱟᱱ ᱥᱟᱞᱠᱷᱟᱱ ᱢᱩᱨᱢᱩ ᱢᱤᱫᱴᱟᱝ ᱢᱚᱦᱟᱯᱩᱨᱩᱥᱮ ᱵᱮᱱᱟᱜᱼᱟ᱾ ᱛᱟᱭᱚᱢ ᱫᱟᱨᱟᱢ ᱵᱚᱸᱜᱟ ᱵᱩᱨᱩ ᱞᱮᱠᱟ ᱠᱚ ᱫᱮᱵᱟ ᱥᱮᱵᱟᱭᱟ ᱯᱩᱨᱟᱹ ᱛᱟᱢᱟᱢ ᱟᱹᱫᱤᱵᱟᱹᱥᱤ ᱥᱟᱱᱛᱟᱲ ᱠᱚ᱾ ᱱᱚᱣᱟ ᱠᱤᱱᱛᱩ ᱟᱵᱚᱨᱮᱱ ᱠᱤᱪᱷᱩ ᱜᱟᱱ ᱦᱚᱲ, ᱠᱤᱪᱷᱩ ᱜᱟᱱ ᱯᱟᱨᱜᱟᱱᱟ ᱵᱟᱵᱟ, ᱡᱟᱦᱟᱸᱭ ᱠᱚ ᱵᱟᱵᱟᱲ ᱠᱚ, ᱱᱚᱣᱟ ᱠᱚ ᱵᱩᱡᱷᱟᱹᱣ ᱫᱟᱲᱮᱭᱟᱜ ᱛᱟᱦᱮᱱ ᱡᱮ ᱥᱟᱞᱠᱷᱟᱱ ᱢᱩᱨᱢᱩ ᱡᱩᱫᱤ ᱞᱟᱦᱟᱜᱼᱟ, ᱥᱟᱞᱠᱷᱟᱱ ᱢᱩᱨᱢᱩᱣᱟᱜ ᱡᱟᱦᱟᱸ ᱠᱚᱱᱴᱤᱱᱤᱭᱩ ᱡᱟᱦᱟᱸ ᱠᱟᱹᱢᱤᱭᱮᱫᱼᱟᱭ, ᱥᱟᱞᱠᱷᱟᱱ ᱢᱩᱨᱢᱩ ᱡᱟᱦᱟᱸ ᱠᱟᱹᱢᱤ ᱜᱮ ᱥᱟᱵᱮᱜᱼᱟ, ᱚᱱᱟ ᱥᱟᱠᱥᱮᱥ ᱮᱜᱼᱟᱭ, ᱱᱚᱝᱠᱟ ᱛᱮ ᱡᱩᱫᱤ ᱥᱟᱞᱠᱷᱟᱱ ᱢᱩᱨᱢᱩ ᱞᱟᱦᱟᱜᱼᱟᱭ, ᱛᱚᱵᱮ ᱠᱷᱟᱱ ᱟᱵᱚ ᱯᱟᱨᱜᱟᱱᱟ ᱦᱩᱭ ᱠᱟᱛᱮ ᱟᱵᱚ ᱪᱮᱫ ᱵᱚᱱ ᱧᱟᱢ, ᱪᱮᱫ ᱵᱚᱱ ᱪᱤᱠᱟᱹ ᱠᱮᱜᱼᱟ? ᱟᱵᱚ ᱦᱚᱲ ᱟᱵᱚ ᱵᱟᱠᱚ ᱢᱟᱱᱟᱣ ᱵᱚᱱᱟ, ᱵᱟᱠᱚ ᱵᱟᱛᱟᱣ ᱵᱚᱱᱟ, ᱦᱚᱭᱛᱳ ᱱᱚᱝᱠᱟᱱᱟᱜ ᱩᱱᱠᱩᱣᱟᱜ ᱦᱤᱸᱫᱤᱡ ᱟᱨ ᱵᱟᱝ ᱵᱚᱛᱚᱨ, ᱱᱚᱣᱟ ᱠᱟᱨᱚᱱ ᱛᱮᱠᱚ ᱵᱟᱲᱟ ᱠᱟᱫᱮᱭᱟ ᱠᱤᱪᱷᱩ ᱜᱟᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱚᱢᱚᱨᱛᱷᱚᱠ ᱠᱚ ᱢᱮᱱᱮᱜᱼᱟ᱾ ᱢᱮᱱᱮᱜᱼᱟ ᱠᱚ, ᱥᱟᱞᱠᱷᱟᱱ ᱢᱩᱨᱢᱩ ᱠᱚᱱᱴᱤᱱᱤᱭᱩ ᱠᱟᱹᱢᱤ ᱠᱟᱜᱼᱟ, ᱯᱟᱹᱨᱥᱤ ᱞᱟᱹᱜᱤᱫ ᱮ ᱟᱱᱫᱳᱞᱚᱱ ᱟᱠᱟᱜᱼᱟ, ᱦᱟᱱᱮ 1980 ᱥᱟᱞ ᱠᱚ ᱥᱮᱱ ᱠᱷᱚᱱ ᱨᱟᱡᱽ ᱞᱟᱹᱜᱤᱫ ᱮ ᱟᱱᱫᱳᱞᱚᱱ ᱟᱠᱟᱜᱼᱟ, 92 ᱠᱚ ᱥᱮᱱ ᱠᱷᱚᱱ ᱵᱷᱟᱥᱟ ᱟᱱᱫᱳᱞᱚᱱ ᱥᱮ ᱯᱟᱹᱨᱥᱤ ᱟᱱᱫᱳᱞᱚᱱ ᱢᱤᱫᱴᱟᱝ ᱢᱟᱨᱟᱝ ᱴᱟᱨᱱᱤᱝ ᱯᱚᱭᱮᱱᱴ ᱟᱡ ᱫᱟᱨᱟᱭ ᱛᱮ ᱦᱩᱭ ᱟᱠᱟᱱᱟ᱾ ᱟᱡᱟᱜ ᱟᱹᱭᱩᱨ ᱛᱮ ᱟᱹᱰᱤ ᱢᱟᱨᱟᱝ ᱡᱟᱦᱟᱸ ᱵᱷᱟᱥᱟ ᱢᱳᱨᱪᱟ ᱵᱮᱱᱟᱣ ᱞᱮᱱᱟ, ᱚᱱᱟ ᱫᱟᱨᱟᱭ ᱛᱮ ᱦᱩᱭ ᱟᱠᱟᱱᱟ, ᱡᱟᱦᱟᱸ ᱨᱤᱱᱤᱡ ᱥᱩᱯᱨᱤᱢᱳ ᱫᱚ ᱟᱡ ᱜᱮ ᱛᱟᱦᱮᱸ ᱠᱟᱱᱟ᱾ ᱤᱱᱟᱹ ᱪᱷᱟᱰᱟ ᱦᱚᱸ ᱟᱭᱢᱟ ᱟᱭᱤᱱ ᱞᱚᱝᱜᱷᱚᱱᱚᱜ ᱠᱟᱱ ᱛᱟᱦᱮᱸᱱ ᱡᱷᱟᱲᱠᱷᱚᱸᱰ ᱨᱮ᱾ ᱡᱷᱟᱲᱠᱷᱚᱸᱰ ᱨᱮ ᱡᱟᱦᱟᱸ ᱟᱹᱫᱤᱵᱟᱹᱥᱤ ᱠᱚ ᱞᱟᱹᱜᱤᱫ ᱡᱟᱦᱟᱸ ᱟᱭᱤᱱ ᱠᱚ ᱢᱮᱱᱟᱜᱼᱟ, ᱡᱟᱦᱟᱸ CNT, SPT act ᱠᱚ ᱢᱮᱱᱟᱜᱼᱟ, ᱚᱱᱟ ᱵᱟᱨ ᱵᱟᱨ ᱞᱚᱝᱜᱷᱚᱱᱚᱜ ᱠᱟᱱᱟ ᱥᱚᱨᱠᱟᱨ ᱯᱟᱦᱴᱟ ᱥᱮᱫ ᱠᱷᱚᱱ, ᱟᱨ ᱚᱱᱟ ᱵᱟᱨ ᱵᱟᱨ ᱠᱮᱥ ᱠᱟᱛᱮᱫ ᱮ ᱫᱟᱲᱮ ᱠᱟᱱᱟ ᱥᱮ ᱫᱟᱨᱟᱢ ᱟᱠᱟᱫᱼᱟᱭ᱾ ᱟᱨ ᱱᱚᱣᱟ ᱠᱚ ᱡᱩᱫᱤ ᱵᱚᱦᱤ ᱯᱨᱚᱠᱟᱥᱚᱜᱼᱟ ᱟᱨ ᱱᱤᱛ ᱦᱚᱸ ᱡᱟᱦᱟᱸ ᱞᱮᱠᱟ ᱥᱟᱞᱠᱷᱟᱱ ᱢᱩᱨᱢᱩ ᱥᱚᱢᱟᱡᱽ ᱢᱟᱲᱟᱝ ᱨᱮᱱᱟᱜ ᱮ ᱩᱭᱦᱟᱹᱨᱮᱜᱼᱟ, ᱛᱚᱵᱮ ᱠᱷᱟᱱ ᱥᱟᱞᱠᱷᱟᱱ ᱢᱩᱨᱢᱩ ᱡᱩᱫᱤ ᱠᱚᱱᱴᱤᱱᱤᱭᱩ ᱱᱚᱝᱠᱟᱭ ᱞᱟᱦᱟ ᱪᱟᱞᱟᱜᱼᱟ, ᱛᱚᱵᱮ ᱠᱷᱟᱱ ᱥᱟᱞᱠᱷᱟᱱ ᱢᱩᱨᱢᱩ ᱢᱤᱫᱴᱟᱝ ᱢᱚᱦᱟᱯᱩᱨᱩᱥ ᱮ ᱵᱮᱱᱟᱜᱼᱟ᱾ ᱟᱨ ᱟᱵᱚ ᱡᱟᱦᱟᱸᱭ ᱠᱚ ᱚᱱᱠᱟ ᱦᱤᱥᱟᱹ ᱥᱩᱭᱟᱹ ᱠᱚ ᱩᱭᱦᱟᱹᱨ ᱟᱠᱟᱫᱼᱟ, ᱱᱩᱠᱩ ᱠᱚ ᱩᱭᱦᱟᱹᱨᱮᱜᱼᱟ ᱡᱩᱫᱤ ᱟᱵᱚ ᱪᱮᱫ ᱵᱚᱱ ᱪᱤᱠᱟᱹᱭᱟ ᱥᱮ ᱟᱵᱚᱣᱟᱜ ᱢᱟᱹᱱ ᱵᱟᱝ ᱛᱟᱦᱮᱱᱟ ᱯᱟᱪᱮ, ᱱᱚᱝᱠᱟᱱᱟᱜ ᱩᱭᱦᱟᱹᱨ ᱠᱷᱚᱱ ᱜᱮᱠᱚ ᱵᱟᱲᱟ ᱠᱟᱫᱮᱭᱟ ᱠᱤᱪᱷᱩ ᱜᱟᱱ ᱥᱚᱢᱚᱨᱛᱷᱚᱠ ᱠᱚ ᱢᱮᱱᱮᱜᱼᱟ, ᱩᱱᱠᱩ ᱯᱟᱨᱜᱟᱱᱟ ᱠᱚ᱾ ᱟᱨ ᱡᱟᱦᱟᱸ ᱢᱟᱱᱮ ᱠᱚ ᱵᱟᱨᱟ ᱠᱟᱫᱮᱭᱟ, ᱟᱵᱚ ᱢᱤᱫᱴᱟᱝ ᱦᱚᱲ ᱵᱟᱲ ᱢᱟᱲᱟᱝ ᱨᱮ ᱚᱱᱟ ᱨᱮᱱᱟᱜ ᱵᱤᱪᱟᱹᱨ ᱵᱟᱨ ᱵᱟᱨ ᱦᱩᱭ ᱫᱚᱨᱠᱟᱨ᱾ ᱪᱮᱫ ᱠᱟᱨᱚᱱ ᱛᱮᱠᱚ ᱵᱟᱲ ᱟᱠᱟᱫᱮᱭᱟ, ᱱᱚᱣᱟ ᱡᱟᱦᱟᱸ ᱞᱮᱠᱟ ᱵᱟᱝ ᱯᱨᱚᱠᱟᱥ ᱟᱠᱟᱱᱟ, ᱪᱮᱫ ᱠᱟᱨᱚᱱ ᱛᱮᱠᱚ ᱵᱟᱲ ᱟᱠᱟᱫᱮᱭᱟ, ᱪᱮᱫ ᱠᱟᱹᱭ ᱜᱩᱱᱟᱹ ᱛᱮᱠᱚ ᱵᱟᱲ ᱟᱠᱟᱫᱮᱭᱟ, ᱱᱚᱣᱟ ᱠᱤᱱᱛᱩ ᱪᱮᱫ ᱦᱚᱸ ᱵᱟᱝ ᱯᱨᱚᱠᱟᱥ ᱟᱠᱟᱱᱟ᱾ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱹᱛᱷᱟᱹᱢ ᱜᱚᱢᱠᱮ ᱦᱚᱸᱠᱚ ᱢᱮᱱᱮᱜᱼᱟ ᱵᱟᱝᱢᱟ ᱥᱟᱞᱠᱷᱟᱱ ᱢᱩᱨᱢᱩ ᱪᱮᱫᱟᱜ ᱠᱚ ᱵᱟᱲ ᱠᱮᱫᱮᱭᱟ, ᱥᱟᱞᱠᱷᱟᱱ ᱢᱩᱨᱢᱩ ᱨᱮᱱ ᱠᱤᱪᱷᱩ ᱜᱟᱱ ᱢᱟᱱᱮ ᱮᱢᱱᱤ ᱥᱟᱞᱠᱷᱟᱱ ᱥᱟᱯᱳর্ᱴᱟᱨ ᱦᱚᱸ ᱩᱱᱠᱩ ᱦᱚᱸ ᱵᱟᱠᱚ ᱵᱟᱲᱟᱭᱟ ᱡᱮ ᱥᱟᱞᱠᱷᱟᱱ ᱢᱩᱨᱢᱩ ᱪᱮᱫᱟᱜ ᱠᱚ ᱵᱟᱲ ᱠᱮᱫᱮᱭᱟ᱾ ᱩᱱ ᱫᱚ ᱛᱟᱦᱮᱸ ᱠᱟᱱᱟ 2015 ᱥᱟᱞ ᱨᱮᱱᱟᱜ 6 ᱰᱤᱥᱮᱢᱵᱚᱨ᱾ ᱥᱟᱞᱠᱷᱟᱱ ᱢᱩᱨᱢᱩ ᱚᱱᱟ ᱢᱟᱲᱟᱝ ᱨᱮ ᱢᱤᱫᱴᱟᱝ ᱯᱨᱳᱜᱨᱟᱢ ᱮ ᱜᱚᱴᱟ ᱞᱮᱫᱼᱟ, ᱡᱟᱦᱟᱸ ᱫᱚ ᱯᱨᱳᱜᱨᱟᱢ ᱨᱮᱱᱟᱜ ᱰᱮᱴ ᱫᱚ ᱛᱟᱦᱮᱸ ᱠᱟᱱᱟ 22 ᱛᱟᱹᱨᱤᱠᱷ, 22ᱥᱮ ᱰᱤᱥᱮᱢᱵᱚᱨ, 23ᱥᱮ ᱰᱤᱥᱮᱢᱵᱚᱨ, 24ᱥᱮ ᱰᱤᱥᱮᱢᱵᱚᱨ, ᱡᱟᱦᱟᱸ ᱫᱚ ᱢᱟᱱᱮ ᱡᱟᱢᱥᱮᱫᱽᱯᱩᱨ ᱨᱮᱱᱟᱜ ᱡᱚᱭᱯᱟᱞ ᱢᱚᱭᱫᱟᱱ ᱨᱮ᱾ ᱟᱨ ᱱᱚᱰᱮ ᱜᱮ ᱢᱤᱫᱴᱟᱝ ᱢᱟᱨᱟᱝ ᱠᱚᱨᱢᱚᱥᱩᱪᱤ ᱥᱟᱵ ᱞᱮᱜᱼᱟ᱾ ᱚᱱᱟ ᱠᱚᱨᱢᱚᱥᱩᱪᱤ ᱨᱮᱱᱟᱜ ᱡᱚᱥ ᱫᱚ ᱱᱚᱣᱟ ᱛᱟᱦᱮᱸ ᱠᱟᱱ ᱛᱟᱭᱟ ᱥᱟᱞᱠᱷᱟᱱ ᱢᱩᱨᱢᱩᱣᱟᱜ, ᱡᱮ ᱥᱟᱞᱠᱷᱟᱱ ᱢᱩᱨᱢᱩ ᱟᱡ ᱡᱟᱦᱟᱸ ᱡᱚᱥ ᱛᱟᱦᱮᱸ ᱠᱟᱱ ᱛᱟᱭᱟ, ᱚᱱᱟ ᱫᱚ ᱟᱹᱫᱤᱵᱟᱹᱥᱤ ᱜᱟᱛᱟᱠ ᱨᱮᱱ ᱟᱹᱫᱤᱵᱟᱹᱥᱤ ᱞᱤᱰᱟᱨ ᱠᱚ, ᱟᱹᱫᱤᱵᱟᱹᱥᱤ ᱢᱟᱨᱟᱝ ᱢᱟᱨᱟᱝ ᱥᱮᱬᱟ ᱥᱮᱬᱟ ᱦᱚᱲ ᱠᱚ, ᱩᱪᱪᱚ ᱯᱚᱫᱚᱥᱛᱷᱚ ᱵᱮᱠᱛᱤ ᱠᱚ, ᱥᱟᱱᱟᱢ ᱠᱚ ᱱᱮᱣᱛᱟ ᱵᱟᱨᱛᱤ ᱠᱟᱛᱮ ᱚᱸᱰᱮ ᱢᱤᱫ ᱵᱳᱭ ᱥᱮ ᱯᱩᱛᱷᱤ ᱩᱪᱷᱟᱹᱱᱟ, ᱡᱟᱦᱟᱸ ᱯᱩᱛᱷᱤ ᱫᱚ ᱥᱚᱢᱟᱡᱽ ᱮ ᱵᱚᱫᱚᱞ ᱫᱟᱲᱮᱭᱟᱜᱼᱟ, ᱡᱟᱦᱟᱸ ᱯᱩᱛᱷᱤ ᱫᱚ ᱥᱚᱢᱟᱡᱽ ᱮ ᱵᱚᱫᱚᱞ ᱫᱟᱲᱮᱭᱟᱜᱼᱟ, ᱥᱮ ᱢᱤᱫ ᱛᱚᱲᱮ ᱥᱩᱛᱟᱹᱢ ᱛᱮ ᱵᱷᱟᱨᱚᱛ ᱡᱟᱠᱟᱛ ᱨᱮᱱ ᱢᱟᱱᱣᱟ ᱠᱚ ᱟᱵᱚ ᱵᱚᱱ ᱜᱟᱭᱤᱰᱚᱜᱼᱟ, ᱥᱮ ᱢᱤᱫ ᱞᱮᱠᱟᱱ ᱟᱹᱱ ᱟᱹᱨᱤ ᱛᱟᱞᱟᱛᱮ ᱟᱵᱚᱣᱟᱜ ᱥᱚᱢᱟᱡᱽ ᱯᱚᱨᱤᱠᱟᱴᱷᱟᱢᱳ ᱛᱚᱞ ᱛᱟᱦᱮᱱᱟ ᱥᱮ ᱛᱚᱞᱚᱜᱼᱟ᱾ ᱢᱤᱫ ᱞᱮᱠᱟᱱ ᱟᱹᱱ ᱟᱹᱨᱤ ᱛᱟᱞᱟᱛᱮ ᱟᱵᱚᱣᱟᱜ ᱵᱤᱪᱟᱹᱨ ᱵᱮᱵᱚᱥᱛᱷᱟ ᱨᱮ, ᱤᱱᱟᱹ ᱪᱷᱟᱰᱟ ᱦᱚᱸ ᱡᱟᱦᱟᱸ ᱠᱩᱥᱚᱝᱥᱠᱟᱨ ᱠᱚ ᱢᱮᱱᱟᱜᱼᱟ ᱥᱮ ᱵᱟᱹᱲᱤᱡᱟᱜ ᱢᱮᱱᱟᱜᱼᱟ, ᱟᱵᱚᱣᱟᱜ ᱥᱚᱢᱟᱡᱽ ᱨᱮᱱᱟᱜ ᱡᱟᱦᱟᱸ ᱵᱟᱹᱲᱤᱡᱟᱜ ᱢᱮᱱᱟᱜᱼᱟ, ᱚᱱᱟ ᱠᱚ ᱥᱟᱦᱟ, ᱱᱚᱝᱠᱟᱱᱟᱜ ᱢᱤᱫᱴᱟᱝ ᱵᱳᱭ ᱟᱵᱚ ᱱᱤᱛ ᱦᱚᱸ ᱚᱱᱟ ᱵᱳᱭ ᱟᱵᱚ ᱴᱷᱮᱱ ᱱᱤᱛ ᱮᱠᱷᱚᱱᱳ ᱟᱹᱣᱨᱤ ᱦᱤᱡᱩᱜᱼᱟ᱾ ᱢᱮᱱᱠᱷᱟᱱ ᱚᱱᱟ ᱵᱳᱭ ᱨᱮᱱᱟᱜ ᱧᱩᱛᱩᱢ ᱦᱩᱭᱩᱜ ᱠᱟᱱᱟ ᱤᱭᱩᱱᱤᱯᱷᱟᱭᱤᱰ ᱨᱩᱞ ᱜᱟᱭᱤᱰ ᱵᱩᱠ᱾ ᱱᱚᱣᱟ ᱵᱳᱭ ᱛᱟᱢᱟᱢ ᱟᱹᱫᱤᱵᱟᱹᱥᱤ ᱨᱮᱱ ᱢᱟᱨᱟᱝ ᱢᱟᱨᱟᱝ ᱱᱮᱛᱟ ᱠᱚ, ᱢᱟᱨᱟᱝ ᱢᱟᱨᱟᱝ ᱦᱚᱲ ᱠᱚ ᱚᱸᱰᱮ ᱡᱟᱦᱟᱸ ᱡᱚᱭᱯᱟᱞ ᱢᱚᱭᱫᱟᱱ ᱨᱮ 22, 23, 24 ᱛᱟᱹᱨᱤᱠᱷ ᱚᱱᱟ ᱢᱟᱨᱟᱝ ᱢᱤᱫᱩᱱ ᱥᱟᱯᱲᱟᱣ ᱞᱮᱱᱟ, ᱡᱟᱦᱟᱸ ᱨᱮᱫᱚ ᱚᱸᱰᱮ ᱚᱱᱟᱭ ᱩᱪᱷᱟᱹᱱ ᱥᱚᱫᱚᱨ ᱠᱮᱭᱟ᱾ ᱟᱨ ᱩᱱ ᱥᱚᱢᱚᱭ ᱨᱤᱱᱤᱡ ᱢᱟᱲᱟᱝ ᱯᱮᱲᱟᱛᱮ ᱱᱮᱣᱛᱟ ᱛᱟᱦᱮᱸ ᱠᱟᱱᱟ ᱨᱟᱡᱽᱡᱚᱯᱟᱞ ᱫᱨᱚᱯᱚᱫᱤ ᱢᱩᱨᱢᱩ, ᱩᱱ ᱚᱠᱛᱚ ᱨᱤᱱᱤᱡ ᱡᱷᱟᱲᱠᱷᱚᱸᱰ ᱨᱤᱱᱤᱡ ᱨᱟᱡᱽᱡᱚᱯᱟᱞᱮ ᱛᱟᱦᱮᱸ ᱠᱟᱱᱟ᱾ ᱱᱤᱛ ᱫᱚ ᱟᱵᱚ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱠᱟᱱᱟᱭ᱾ ᱢᱮᱱᱠᱷᱟᱱ ᱩᱱ ᱚᱠᱛᱚ ᱫᱚ ᱟᱡ ᱡᱷᱟᱲᱠᱷᱚᱸᱰ ᱨᱤᱱᱤᱡ ᱨᱟᱡᱽᱡᱚᱯᱟᱞᱮ ᱛᱟᱦᱮᱸ ᱠᱟᱱᱟ ᱫᱨᱚᱯᱚᱫᱤ ᱢᱩᱨᱢᱩ, ᱟᱨ ᱩᱱᱤᱭᱟᱜ ᱛᱤ ᱛᱮᱜᱮ ᱱᱚᱣᱟ ᱤᱭᱩᱱᱤᱯᱷᱟᱭᱤᱰ ᱨᱩᱞ ᱜᱟᱭᱤᱰ ᱵᱩᱠ ᱱᱚᱣᱟ ᱯᱟᱥᱱᱟᱜᱼᱟ ᱥᱮ ᱯᱨᱚᱪᱟᱨᱚᱜᱼᱟ, ᱡᱟᱦᱟᱸ ᱫᱚ ᱱᱚᱣᱟ ᱫᱟᱨᱟᱭ ᱛᱮ ᱯᱩᱨᱟᱹ ᱵᱷᱟᱨᱚᱛ ᱫᱤᱥᱚᱢ ᱨᱮᱱ ᱦᱚᱲ ᱢᱤᱫ ᱛᱚᱲᱮ ᱥᱩᱛᱟᱹᱢ ᱛᱮᱵᱚᱱ ᱛᱚᱞᱚᱜᱼᱟ, ᱢᱤᱫ ᱞᱮᱠᱟᱱ ᱟᱹᱭᱤᱱ ᱛᱟᱦᱮᱱᱟ, ᱥᱚᱢᱟᱡᱽ ᱨᱮ ᱡᱟᱦᱟᱱᱟᱜ ᱠᱟᱹᱭ ᱜᱩᱱᱦᱟᱹ ᱨᱮ ᱢᱤᱫ ᱞᱮᱠᱟᱱᱟᱜ ᱜᱮ, ᱡᱟᱦᱟᱸ ᱡᱩᱫᱤ ᱡᱟᱦᱟᱸᱭ ᱵᱷᱩᱞᱟ ᱥᱟᱥᱛᱤ ᱛᱟᱦᱮᱱᱟ, ᱦᱚᱸᱜᱼᱚ ᱱᱚᱝᱠᱟᱱ ᱴᱟᱭᱤᱯᱟᱜ ᱢᱤᱫ ᱵᱳᱭ ᱯᱩᱛᱷᱤ ᱩᱪᱷᱟᱹᱱ ᱨᱮᱱᱟᱜ ᱠᱟᱛᱷᱟ ᱩᱪᱷᱟᱹᱱ ᱞᱮᱫᱟᱭ᱾ ᱟᱨ ᱱᱚᱣᱟ ᱠᱤᱪᱷᱩᱜᱟᱱ ᱦᱚᱲ ᱡᱟᱦᱟᱸᱭ ᱠᱚ ᱢᱟᱱᱮ ᱥᱚᱢᱟᱡᱽ ᱤᱫᱤ ᱠᱟᱛᱮ ᱠᱚ ᱠᱟᱹᱢᱤᱭᱟ, ᱡᱟᱦᱟᱸ ᱞᱮᱠᱟ ᱯᱟᱨᱜᱟᱱᱟ ᱠᱚ, ᱢᱟᱹᱡᱷᱤ ᱠᱚ, ᱠᱤᱪᱷᱩᱜᱟᱱ ᱦᱚᱲ ᱫᱚ ᱱᱚᱣᱟ ᱠᱤᱱᱛᱩ ᱵᱳᱜᱮ ᱢᱮᱫ ᱛᱮ ᱵᱟᱠᱚ ᱧᱮᱞ ᱞᱮᱜᱼᱟ᱾ ᱵᱟᱝ ᱧᱮᱞ ᱨᱮᱱᱟᱜ ᱠᱟᱨᱚᱱ ᱫᱚ ᱱᱚᱣᱟ ᱠᱟᱱᱟ, ᱮᱱᱟᱱ ᱨᱤᱧ ᱞᱟᱹᱭ ᱠᱟᱜᱼᱟ, ᱦᱤᱥᱟᱹ ᱥᱩᱭᱟᱹ ᱠᱟᱨᱚᱱ ᱛᱮ᱾ ᱟᱨ ᱡᱩᱫᱤ ᱚᱱᱟᱭ ᱯᱨᱚᱪᱟᱨᱟ ᱥᱮ ᱚᱱᱟ ᱯᱟᱥᱱᱟᱜᱼᱟ, ᱯᱩᱨᱟᱹ ᱵᱷᱟᱨᱚᱛ ᱫᱤᱥᱚᱢ ᱨᱮ ᱢᱤᱫᱴᱟᱝ ᱨᱟᱡᱽᱡᱚᱯᱟᱞ ᱫᱟᱨᱟᱭ ᱛᱮ ᱢᱤᱫᱴᱟᱝ ᱯᱩᱛᱷᱤ ᱯᱟᱥᱱᱟᱜ ᱠᱟᱱᱟ ᱟᱹᱫᱤᱵᱟᱹᱥᱤ ᱥᱚᱢᱟᱡᱽ ᱥᱩᱫᱷᱨᱟᱹᱣ ᱞᱟᱹᱜᱤᱫ᱾ ᱟᱨ ᱟᱹᱫᱤᱵᱟᱹᱥᱤ ᱡᱩᱫᱤ ᱚᱱᱟ ᱵᱳᱭ ᱛᱟᱞᱟ ᱛᱮᱠᱚ ᱜᱟᱭᱤᱰᱚᱜᱼᱟ ᱥᱮ ᱚᱱᱟ ᱞᱮᱠᱟ ᱡᱩᱫᱤ ᱠᱚ ᱥᱟᱹᱨᱤ ᱜᱮᱠᱚ ᱢᱟᱱᱟᱣ ᱵᱟᱛᱟᱣᱟ, ᱛᱚᱵᱮ ᱠᱷᱟᱱ ᱥᱟᱞᱠᱷᱟᱱ ᱢᱩᱨᱢᱩᱣᱟᱜ ᱡᱟᱦᱟᱸ ᱵᱳᱭ, ᱚᱱᱟ ᱠᱤᱱᱛᱩ ᱡᱩᱫᱤ ᱡᱷᱚᱛᱚ ᱦᱚᱲ ᱠᱚ ᱠᱩᱥᱤᱭᱟᱜᱼᱟ, ᱛᱚᱵᱮ ᱠᱷᱟᱱ ᱯᱩᱨᱟᱹ ᱵᱷᱟᱨᱚᱛ ᱫᱤᱥᱚᱢ ᱨᱮ ᱢᱤᱫᱴᱟᱝ ᱟᱨᱦᱚᱸ ᱱᱟᱣᱟᱱ ᱤᱛᱤᱦᱟᱥ ᱥᱚᱝᱡᱳᱡᱚᱱᱚᱜᱼᱟ ᱟᱨ ᱵᱟᱝ ᱢᱮᱥᱟᱜᱼᱟ᱾ ᱱᱚᱣᱟ ᱨᱮ ᱠᱤᱱᱛᱩ ᱡᱟᱦᱟᱸᱭ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱧᱩᱛᱩᱢ ᱠᱷᱚᱫᱟᱜᱼᱟ᱾ ᱟᱨ ᱱᱚᱣᱟ ᱠᱤᱱᱛᱩ ᱠᱤᱪᱷᱩᱜᱟᱱ ᱯᱟᱨᱜᱟᱱᱟ ᱠᱚ ᱵᱟᱝ ᱠᱚ ᱧᱮᱞ ᱥᱟᱦᱟᱣ ᱫᱟᱲᱮᱭᱟᱜ ᱠᱟᱱ ᱠᱟᱨᱚᱱ ᱛᱮ ᱟᱡ ᱚᱱᱟ ᱯᱨᱳᱜᱨᱟᱢ ᱵᱟᱧᱪᱟᱣ ᱞᱟᱹᱜᱤᱫ ᱜᱮ ᱟᱡ ᱚᱱᱟ ᱡᱟᱦᱟᱸ ᱢᱟᱱᱮ 22, 23, 24 ᱛᱟᱹᱨᱤᱠᱷ ᱯᱨᱳᱜᱨᱟᱢ ᱛᱟᱦᱮᱸ ᱠᱟᱱᱟ, ᱚᱱᱟ ᱢᱟᱲᱟᱝ ᱨᱮ ᱢᱟᱱᱮ 6 ᱰᱤᱥᱮᱢᱵᱚᱨ, 22, 23, 24 ᱰᱤᱥᱮᱢᱵᱚᱨ 2015 ᱨᱮ ᱯᱨᱳᱜᱨᱟᱢ, 6 ᱰᱤᱥᱮᱢᱵᱚᱨ ᱟᱡ ᱱᱤᱢ ᱰᱟᱹᱨᱣᱟᱹ ᱵᱤᱫ ᱛᱟᱞᱟ ᱠᱟᱛᱮ, ᱢᱟᱱᱮ ᱵᱤᱫ ᱠᱟᱛᱮ ᱩᱱᱤ ᱠᱚ ᱥᱚᱢᱟᱡᱽ ᱵᱟᱦᱮᱨ ᱠᱮᱫᱮᱭᱟ ᱥᱮ ᱠᱚ ᱵᱚᱦᱤᱥᱠᱟᱨ ᱠᱮᱫᱮᱭᱟ᱾ ᱱᱚᱣᱟ ᱜᱮ ᱜᱷᱚᱴᱚᱱᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱟᱦᱟᱸ ᱨᱟᱠᱟᱵ ᱦᱤᱡᱩᱜ ᱠᱟᱱᱟ᱾ ᱟᱨ ᱩᱱᱠᱩ ᱱᱚᱣᱟ ᱦᱚᱸᱠᱚ ᱫᱟᱹᱵᱤᱭᱮᱫᱼᱟ, ᱤᱭᱩᱱᱤᱯᱷᱟᱭᱤᱰ ᱨᱩᱞ ᱜᱟᱭᱤᱰ ᱵᱩᱠ ᱡᱩᱫᱤ ᱩᱱ ᱚᱠᱛᱚ ᱯᱟᱥᱱᱟᱣ ᱠᱚᱜᱼᱟ, ᱛᱚᱵᱮ ᱠᱷᱟᱱ ᱥᱚᱢᱟᱡᱽ ᱨᱮ ᱥᱟᱹᱨᱤᱜᱮ ᱟᱹᱰᱤᱴᱟ ᱟᱹᱨᱩ ᱯᱷᱮᱨᱟᱣ ᱦᱩᱭ ᱠᱚᱜᱼᱟ᱾ ᱟᱵᱚ ᱟᱹᱫᱤᱵᱟᱹᱥᱤ ᱥᱟᱱᱛᱟᱲ ᱥᱚᱢᱟᱡᱟᱜ ᱢᱟᱱᱮ ᱢᱮᱫ ᱵᱩᱥᱟᱹᱲ ᱠᱚᱜᱼᱟ ᱡᱮ ᱟᱵᱚᱣᱟᱜ ᱡᱟᱦᱟᱸ ᱠᱚ ᱠᱟᱹᱭ ᱜᱩᱱᱟᱹ ᱥᱚᱢᱟᱡᱽ ᱨᱮᱱᱟᱜ ᱡᱟᱦᱟᱸ ᱵᱟᱹᱲᱤᱡᱟᱜ ᱢᱮᱱᱟᱜᱼᱟ, ᱚᱱᱟ ᱠᱚ ᱡᱟᱦᱟᱸ ᱵᱟᱹᱲᱤᱡᱟᱜ ᱢᱮᱱᱟᱜᱼᱟ, ᱚᱱᱟ ᱵᱚᱱ ᱥᱩᱫᱷᱨᱟᱹᱣ ᱫᱟᱲᱮ ᱠᱮᱭᱟ᱾ ᱢᱤᱫ ᱛᱚᱲᱮ ᱥᱩᱛᱟᱹᱢ ᱛᱮ ᱵᱮᱝᱜᱚᱞ, ᱵᱤᱦᱟᱨ, ᱩᱲᱤᱥᱥᱟ, ᱟᱥᱟᱢ ᱥᱟᱱᱟᱢ ᱠᱚ ᱢᱤᱫ ᱞᱮᱠᱟᱱ ᱢᱤᱫ ᱫᱤᱱ ᱛᱮ ᱟᱵᱚᱣᱟᱜ ᱵᱚᱸᱜᱟ ᱵᱩᱨᱩ ᱯᱚᱨᱚᱵᱽ ᱯᱩᱱᱟᱹᱭ ᱠᱚ ᱦᱩᱭ ᱫᱟᱲᱮ ᱠᱚᱜᱼᱟ᱾ ᱟᱨ ᱱᱚᱣᱟ ᱫᱚ ᱠᱤᱱᱛᱩ ᱟᱹᱰᱤ ᱟᱹᱛᱷᱟᱹᱢ ᱟᱵᱚᱨᱮᱱ ᱢᱟᱹᱡᱷᱤ ᱠᱚ, ᱯᱟᱨᱜᱟᱱᱟ ᱠᱚ ᱵᱟᱝ ᱠᱚ ᱧᱮᱞ ᱥᱟᱦᱟᱣ ᱫᱟᱲᱮ ᱠᱟᱣᱟᱫ ᱛᱮ ᱱᱚᱣᱟ ᱫᱚ ᱩᱱᱠᱩ ᱟᱡ ᱵᱟᱝ ᱵᱟᱰᱟᱭ ᱦᱚᱪᱚ ᱠᱟᱛᱮᱫ, ᱢᱟᱱᱮ ᱟᱡ ᱟᱡᱟᱜ ᱠᱟᱹᱭ ᱵᱟᱝ ᱵᱟᱰᱟᱭ ᱦᱚᱪᱚ ᱠᱟᱛᱮᱫ ᱜᱮ ᱚᱱᱟ ᱠᱟᱨᱚᱱ ᱛᱮᱠᱚ ᱵᱟᱲ ᱠᱮᱫᱮᱭᱟ ᱥᱮᱠᱚ ᱵᱚᱦᱤᱥᱠᱟᱨ ᱠᱮᱫᱮᱭᱟ᱾ ᱟᱨ ᱚᱱᱟ ᱢᱟᱱᱮ ᱵᱟᱲ ᱠᱮᱫᱮᱭᱟ ᱠᱚ, ᱱᱚᱣᱟ ᱫᱚᱠᱚ ᱯᱨᱚᱪᱟᱨ ᱠᱮᱜᱼᱟ, ᱢᱮᱱᱠᱷᱟᱱ ᱪᱮᱫᱟᱜ ᱠᱚ ᱵᱟᱲ ᱠᱮᱫᱮᱭᱟ ᱱᱚᱣᱟ ᱫᱚ ᱠᱤᱱᱛᱩ ᱵᱟᱝ ᱠᱚ ᱯᱨᱚᱪᱟᱨ ᱟᱠᱟᱜᱼᱟ᱾ ᱱᱚᱣᱟ ᱜᱮ ᱠᱤᱱᱛᱩ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱤᱪᱷᱩ ᱜᱟᱱ ᱜᱚᱢᱠᱮ ᱠᱚ ᱩᱱᱠᱩᱣᱟᱜ ᱠᱟᱛᱷᱟ ᱛᱮ ᱱᱚᱣᱟ ᱨᱟᱠᱟᱵ ᱦᱮᱡ ᱟᱠᱟᱱᱟ ᱡᱮ ᱪᱮᱫᱟᱜ ᱠᱚ ᱵᱟᱲ ᱠᱮᱫᱮᱭᱟ᱾ ᱟᱹᱰᱤ ᱦᱚᱲᱟᱜ ᱠᱩᱠᱞᱤ ᱛᱟᱦᱮᱸ ᱠᱟᱱᱟ, ᱠᱚᱢᱮᱱᱴ ᱨᱮᱦᱚᱸ ᱟᱹᱰᱤ ᱜᱚᱴᱟᱝ ᱟᱵᱚᱨᱮᱱ ᱦᱚᱲ ᱡᱟᱦᱟᱸᱭ ᱠᱚ ᱧᱮᱧᱮᱞᱤᱭᱟᱹ ᱠᱟᱱᱟ ᱵᱚ, ᱟᱵᱚᱣᱟᱜ ᱟᱹᱰᱤ ᱟᱹᱛᱷᱟᱹᱢ ᱦᱚᱲᱟᱜ ᱜᱮ ᱠᱚᱢᱮᱱᱴ ᱥᱮ ᱵᱟᱰᱟᱭ ᱨᱮᱱᱟᱜ ᱤᱪᱪᱷᱟᱹ ᱛᱟᱦᱮᱸ ᱠᱟᱱᱟ, ᱥᱟᱞᱠᱷᱟᱱ ᱢᱩᱨᱢᱩ ᱪᱮᱫᱟᱜ ᱠᱚ ᱵᱟᱲ ᱟᱠᱟᱫᱮᱭᱟ? ᱱᱤᱛ ᱯᱟᱨᱜᱟᱱᱟ ᱠᱚᱠᱚ ᱦᱟᱨᱟᱣᱮᱱᱟ, ᱢᱮᱱᱠᱷᱟᱱ ᱥᱟᱞᱠᱷᱟᱱ ᱢᱩᱨᱢᱩ ᱪᱮᱫᱟᱜ ᱠᱚ ᱵᱟᱲ ᱞᱮᱫᱮᱭᱟ, ᱪᱮᱫᱟᱜ ᱠᱚ ᱱᱤᱢ ᱰᱷᱟᱹᱨᱣᱟᱹ ᱟᱫᱮᱭᱟ? ᱱᱚᱣᱟ ᱠᱤᱱᱛᱩ ᱱᱚᱣᱟ ᱠᱟᱛᱷᱟ ᱜᱮ ᱵᱟᱲᱟᱭᱚᱜ ᱠᱟᱱᱟ᱾ ᱢᱮᱱᱠᱷᱟᱱ ᱱᱤᱛ ᱦᱚᱧ ᱢᱮᱱᱮᱜᱼᱟ ᱡᱮ ᱯᱟᱨᱜᱟᱱᱟ ᱠᱚ, ᱡᱟᱦᱟᱸᱭ ᱡᱟᱦᱟᱸᱭ ᱯᱟᱨᱜᱟᱱᱟ ᱠᱚ ᱱᱚᱣᱟ ᱤᱫᱤ ᱠᱟᱛᱮ ᱫᱚ ᱱᱤᱛ ᱦᱚᱸ ᱵᱟᱠᱚ ᱨᱚᱲ ᱟᱠᱟᱜᱼᱟ ᱥᱮ ᱩᱱ ᱦᱚᱸ ᱵᱟᱠᱚ ᱨᱚᱲ ᱟᱠᱟᱜᱼᱟ ᱡᱮ ᱱᱚᱣᱟ ᱠᱟᱨᱚᱱ ᱛᱮᱞᱮ ᱵᱟᱲ ᱠᱮᱫᱮᱭᱟ, ᱥᱟᱞᱠᱷᱟᱱ ᱢᱩᱨᱢᱩᱣᱟᱜ ᱱᱚᱣᱟ ᱫᱳᱥ ᱥᱮ ᱱᱚᱣᱟ ᱠᱟᱹᱭ ᱥᱮ ᱱᱚᱣᱟ ᱜᱩᱱᱦᱟᱹ ᱠᱟᱨᱚᱱ ᱛᱮᱞᱮ ᱫᱳᱥ, ᱢᱟᱱᱮ ᱵᱟᱲ ᱠᱮᱫᱮᱭᱟ ᱟᱨ ᱱᱩᱭ ᱵᱟᱨ ᱵᱟᱨ ᱞᱮ ᱵᱩᱡᱷᱟᱹᱣ ᱠᱟᱫᱮᱭᱟ, ᱥᱟᱞᱠᱷᱟᱱ ᱢᱩᱨᱢᱩ ᱮᱱᱦᱚᱸ ᱵᱟᱭ ᱵᱩᱡᱷᱟᱹᱣ ᱠᱟᱱᱟ, ᱚᱱᱟ ᱠᱟᱨᱚᱱ ᱛᱮᱞᱮ ᱵᱟᱲ ᱠᱮᱫᱮᱭᱟ᱾ ᱟᱡᱟᱜ ᱵᱷᱩᱞ ᱟᱡ ᱵᱟᱭ ᱥᱤᱠᱟᱹᱨ ᱟᱠᱟᱜᱼᱟ ᱵᱟᱨ ᱵᱟᱨ, ᱚᱱᱟ ᱠᱟᱨᱚᱱ ᱛᱮᱞᱮ ᱵᱟᱲ ᱠᱮᱫᱮᱭᱟ, ᱱᱚᱣᱟ ᱠᱤᱱᱛᱩ ᱵᱟᱝ ᱠᱚ ᱵᱚᱦᱤ ᱯᱨᱚᱠᱟᱥ ᱟᱠᱟᱜᱼᱟ᱾ ᱢᱟ ᱮᱱᱠᱷᱟᱱ ᱟᱵᱚ ᱵᱤᱢᱚ ᱢᱩᱨᱢᱩᱣᱟᱜ ᱢᱤᱫᱴᱟᱝ ᱵᱷᱤᱰᱤᱭᱳ ᱠᱞᱤᱯ ᱵᱚᱱ ᱧᱮᱞᱟ᱾ ᱩᱱᱤ ᱟᱹᱰᱤ ᱢᱤᱫᱴᱟᱝ ᱢᱟᱱᱮ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱠᱮᱱᱫᱨᱤᱭᱚ ᱥᱚᱝᱡᱳᱡᱚᱠ ᱠᱟᱱᱟᱭ᱾ ᱱᱩᱭ ᱠᱮᱱᱫᱨᱤᱭᱚ ᱥᱚᱝᱡᱳᱡᱚᱠ ᱵᱤᱢᱚ ᱢᱩᱨᱢᱩ, ᱱᱩᱭᱟᱜ ᱠᱟᱛᱷᱟ ᱜᱮ ᱵᱚ ᱟᱸᱡᱚᱢᱟ᱾ ᱱᱩᱭ ᱟᱹᱰᱤ ᱯᱩᱥᱴᱟᱹᱣ ᱥᱟᱺᱦᱤᱡ, ᱟᱹᱰᱤ ᱯᱩᱥᱴᱟᱹᱣ ᱥᱟᱺᱦᱤᱡ ᱱᱚᱣᱟ ᱠᱟᱛᱷᱟ ᱜᱮ, ᱤᱧ ᱡᱟᱦᱟᱸ ᱠᱟᱛᱷᱟ ᱠᱚᱧ ᱢᱮᱱ ᱠᱮᱜᱼᱟ, ᱱᱚᱣᱟ ᱠᱟᱛᱷᱟ ᱜᱮ ᱟᱹᱰᱤ ᱪᱮᱨᱦᱟ ᱥᱟᱺᱦᱤᱡ ᱮ ᱞᱟᱹᱭ ᱯᱩᱥᱴᱟᱹᱣ ᱠᱟᱜᱼᱟ᱾ ᱢᱟ ᱮᱱᱠᱷᱟᱱ ᱚᱱᱟ ᱵᱷᱤᱰᱤᱭᱳ ᱠᱞᱤᱯ ᱵᱚᱱ ᱟᱸᱡᱚᱢ ᱢᱟ᱾ ᱢᱟ ᱮᱱᱠᱷᱟᱱ ᱚᱱᱟ ᱵᱷᱤᱰᱤᱭᱳ ᱠᱞᱤᱯ ᱟᱸᱡᱚᱢ ᱥᱟᱶ ᱥᱟᱶ ᱛᱮᱜᱮ ᱤᱧᱟᱹᱜ ᱱᱚᱣᱟ ᱛᱮᱦᱮᱧᱟᱜ ᱡᱟᱦᱟᱸ ᱞᱟᱹᱭ ᱠᱟᱛᱷᱟ ᱟᱨ ᱵᱟᱝ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱤᱧ ᱵᱷᱤᱢᱚ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱠᱮᱱᱫᱨᱚ ᱥᱚᱝᱡᱳᱡᱚᱠ᱾ ᱛᱚ ᱛᱮᱦᱮᱧ ᱱᱚᱣᱟ ᱨᱟᱜᱷᱚᱭ ᱨᱮ ᱯᱟᱴᱠᱟ ᱯᱷᱩᱴᱟᱹᱣ ᱨᱮᱭᱟᱜ ᱫᱚ ᱱᱚᱣᱟ ᱜᱮ ᱨᱟᱹᱥᱠᱟᱹ ᱡᱮ ᱱᱚᱜᱼᱚᱭ 2015 ᱨᱮ, ᱛᱚ 2015 ᱨᱮ ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱠᱟᱨᱟᱱᱰᱤ ᱨᱮᱠᱚ ᱵᱟᱦᱤᱥᱠᱟᱨ ᱞᱮᱫᱮᱭᱟ, ᱡᱮ ᱱᱩᱭ ᱥᱚᱢᱟᱡᱽ ᱮ ᱨᱟᱹᱯᱩᱫᱮᱜᱼᱟᱭ, ᱮᱢᱟᱱᱮᱜᱼᱟᱭ ᱢᱮᱱᱛᱮ ᱩᱱᱤ ᱠᱚ ᱵᱟᱦᱤᱥᱠᱟᱨ ᱞᱮᱫᱮᱭᱟ᱾ ᱡᱟᱵᱠᱤ ᱥᱟᱞᱠᱷᱟᱱ ᱢᱩᱨᱢᱩ ᱫᱚ ᱦᱟᱢᱮᱥᱟ ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱮ ᱠᱟᱹᱢᱤ ᱠᱟᱱᱟᱭ, ᱥᱚᱢᱟᱡᱽ ᱥᱩᱫᱷᱟᱹᱨ ᱞᱟᱹᱜᱤᱫ ᱮ ᱠᱟᱹᱢᱤ ᱠᱟᱱᱟᱭ᱾ ᱟᱨ ᱚᱱᱠᱟᱜᱮ 2003 ᱨᱮ ᱥᱟᱱᱛᱟᱲᱤ ᱯᱟᱹᱨᱥᱤ ᱨᱮᱦᱚᱸᱭ ᱡᱤᱛᱠᱟᱹᱨ ᱟᱠᱟᱫᱼᱟ᱾ ᱛᱚ ᱱᱩᱭ ᱫᱚ ᱡᱤᱛᱠᱟᱹᱨᱤᱭᱟᱹ ᱠᱟᱱᱟ᱾ ᱟᱫᱚ ᱦᱤᱸᱥᱟᱹ ᱥᱩᱭᱟᱹ ᱛᱮ ᱱᱩᱠᱩ ᱢᱟᱹᱡᱷᱤ ᱯᱟᱨᱜᱟᱱᱟ ᱢᱟᱦᱟᱞ ᱠᱚ ᱠᱟᱨᱟᱱᱰᱤ ᱨᱮ ᱱᱩᱠᱩ 6 ᱰᱤᱥᱮᱢᱵᱚᱨ 2015 ᱨᱮ ᱠᱚ ᱥᱟᱢᱟᱡᱤᱠ ᱵᱟᱦᱤᱥᱠᱟᱨ ᱠᱮᱫᱮᱭᱟ, ᱡᱮ ᱱᱩᱭ ᱟᱞᱚᱭ ᱧᱩᱛᱩᱢᱚᱜ ᱢᱟ᱾ ᱟᱨ ᱱᱚᱣᱟ ᱨᱮ ᱢᱤᱫᱴᱟᱝ 22, 23, 24, ᱢᱟᱱᱮ ᱯᱮ ᱫᱤᱱ ᱨᱮᱭᱟᱜ ᱥᱚᱢᱢᱮᱞᱚᱱ ᱛᱟᱦᱮᱸ ᱠᱟᱱᱟ ᱠᱟᱨᱟᱱᱰᱤ ᱨᱮ, ᱡᱚᱭᱯᱟᱞ ᱢᱚᱭᱫᱟᱱ ᱨᱮ, ᱱᱚᱣᱟ 2015 ᱨᱮ᱾ ᱮᱱᱠᱷᱟᱱ ᱱᱚᱣᱟ ᱨᱮ, ᱱᱚᱣᱟ ᱠᱟᱨᱡᱚᱠᱨᱚᱢ ᱨᱮ ᱡᱟᱦᱟᱸ ᱤᱭᱩᱱᱤᱯᱷᱟᱭᱤᱰ ᱨᱩᱞ ᱜᱟᱭᱤᱰ ᱵᱩᱠ ᱛᱟᱦᱮᱸ ᱠᱟᱱᱟ, ᱱᱚᱣᱟ ᱩᱪᱷᱟᱹᱱ ᱞᱟᱹᱜᱤᱫ ᱦᱚᱸ ᱚᱱᱟ ᱠᱟᱨᱡᱚᱠᱨᱚᱢ ᱛᱟᱦᱮᱸ ᱠᱟᱱᱟ᱾ ᱟᱨ ᱚᱱᱟᱨᱮ ᱨᱟᱡᱽᱯᱟᱞ ᱡᱟᱦᱟᱸ ᱫᱨᱚᱯᱚᱫᱤ ᱢᱩᱨᱢᱩ ᱦᱚᱸᱭ ᱱᱮᱣᱛᱟ ᱞᱮᱱᱟ, ᱡᱷᱟᱲᱠᱷᱚᱸᱰ ᱨᱟᱡᱽᱯᱟᱞ᱾ ᱛᱚ ᱩᱱᱤᱭᱟᱜ ᱛᱤ ᱛᱮ ᱱᱚᱣᱟ ᱤᱭᱩᱱᱤᱯᱷᱟᱭᱤᱰ ᱨᱩᱞ ᱜᱟᱭᱤᱰ ᱵᱩᱠ ᱱᱚᱣᱟ ᱩᱪᱷᱟᱹᱱᱚᱜᱼᱟ᱾ ᱟᱨ ᱱᱚᱣᱟ ᱫᱚ ᱥᱟᱞᱠᱷᱟᱱ ᱢᱩᱨᱢᱩ ᱟᱹᱭᱩᱨ ᱛᱮᱜᱮ ᱤᱭᱩᱱᱤᱯᱷᱟᱭᱤᱰ ᱨᱩᱞ ᱜᱩᱰ ᱥᱟᱱᱛᱟᱲ ᱠᱚᱣᱟᱜ ᱜᱟᱭᱤᱰ ᱵᱩᱠ ᱦᱚᱸ ᱵᱮᱱᱟᱣ ᱞᱮᱱᱟ᱾ ᱟᱫᱚ ᱱᱚᱣᱟ ᱠᱚ ᱜᱟᱭᱤᱰ ᱞᱮᱱᱠᱷᱟᱱ ᱡᱮᱛᱮ ᱥᱟᱞᱠᱷᱟᱱ ᱢᱩᱨᱢᱩ ᱠᱚ ᱯᱟᱸᱡᱟᱭᱮᱭᱟ, ᱱᱚᱝᱠᱟ ᱱᱩᱠᱩ ᱢᱟᱹᱡᱷᱤ ᱯᱟᱨᱜᱟᱱᱟ, ᱱᱩᱠᱩ ᱢᱟᱦᱟᱞ ᱠᱚ ᱦᱤᱸᱥᱟᱹ ᱥᱩᱭᱟᱹᱛᱮ ᱡᱮ ᱱᱚᱣᱟ ᱟᱞᱚ ᱩᱪᱷᱟᱹᱱᱚᱜ ᱢᱟ, ᱱᱚᱣᱟ ᱵᱮᱨᱵᱟᱫᱚᱜ ᱢᱟ, ᱱᱚᱣᱟ ᱟᱨ ᱰᱤᱥᱴᱟᱨᱵ ᱢᱮᱱᱛᱮ ᱟᱨ ᱥᱟᱞᱠᱷᱟᱱ ᱢᱩᱨᱢᱩ ᱵᱚᱫᱱᱟᱢᱮ ᱞᱟᱹᱜᱤᱫ ᱱᱚᱣᱟ ᱠᱚ ᱠᱟᱨᱡᱚᱠᱨᱚᱢ ᱠᱚ ᱥᱚᱲᱭᱚᱱᱛᱨᱚ ᱞᱮᱫᱼᱟ᱾ ᱟᱫᱚ ᱚᱱᱟ ᱤᱫᱤ ᱠᱟᱛᱮᱫ ᱱᱩᱠᱩ 6 ᱰᱤᱥᱮᱢᱵᱚᱨ 2015 ᱨᱮ ᱱᱤᱢ ᱰᱷᱟᱹᱨᱣᱟᱹᱜ ᱟᱛᱮᱫ ᱠᱚ ᱥᱟᱢᱟᱡᱤᱠ ᱵᱟᱦᱤᱥᱠᱟᱨ ᱞᱮᱫᱮᱭᱟ ᱠᱟᱨᱟᱱᱰᱤ ᱨᱮ᱾ ᱮᱱᱠᱷᱟᱱ ᱥᱟᱞᱠᱷᱟᱱ ᱢᱩᱨᱢᱩ ᱱᱚᱣᱟ ᱫᱚ ᱵᱤᱱᱟᱹ ᱱᱩᱭ ᱠᱩᱞᱤ ᱠᱩᱯᱩᱞᱤ ᱠᱟᱛᱮᱫ ᱱᱚᱣᱟ ᱠᱚ ᱵᱟᱦᱤᱥᱠᱟᱨ ᱞᱮᱫᱮᱭᱟ᱾ ᱮᱱᱠᱷᱟᱱ ᱱᱚᱣᱟ ᱵᱤᱨᱳᱫᱷ ᱨᱮ ᱥᱟᱞᱠᱷᱟᱱ ᱢᱩᱨᱢᱩ ᱵᱟᱫᱱᱟᱢᱮ ᱞᱟᱹᱜᱤᱫ ᱱᱩᱠᱩ ᱫᱚ ᱥᱟᱡᱤᱥ ᱠᱚ ᱪᱟᱞᱟᱣ ᱞᱮᱜᱼᱟ, ᱚᱱᱟ ᱞᱟᱹᱜᱤᱫ ᱠᱚ ᱵᱟᱦᱤᱥᱠᱟᱨ ᱠᱮᱫᱮᱭᱟ᱾ ᱮᱱᱠᱷᱟᱱ ᱱᱚᱣᱟᱛᱮ ᱥᱟᱞᱠᱷᱟᱱ ᱢᱩᱨᱢᱩ ᱫᱚ ᱟᱹᱰᱤᱜᱟᱱ ᱚᱯᱢᱟᱱ ᱦᱩᱭᱱᱟ, ᱟᱹᱰᱤᱜᱟᱱ ᱢᱟᱱᱦᱟᱹᱱᱤ ᱦᱩᱭᱱᱟ᱾ ᱟᱫᱚ ᱚᱱᱟ ᱞᱮᱠᱟᱛᱮ ᱥᱟᱞᱠᱷᱟᱱ ᱢᱩᱨᱢᱩ 2016 ᱨᱮ ᱱᱩᱠᱩ ᱠᱳᱨᱴ ᱨᱮ, ᱡᱟᱢᱥᱮᱫᱽᱯᱩᱨ ᱠᱳᱨᱴ ᱨᱮ ᱠᱮᱥ ᱠᱮᱫ ᱠᱚᱣᱟᱭ ᱟᱨ 10,000 ᱪᱮ 10 ᱠᱟᱨᱳᱲ ᱴᱟᱠᱟ ᱨᱮᱭᱟᱜ ᱢᱟᱱᱦᱟᱹᱱᱤ ᱨᱮᱭᱟᱜ ᱠᱮᱥ ᱠᱮᱫ ᱠᱚᱣᱟᱭ᱾ ᱟᱫᱚ ᱚᱱᱟ ᱞᱮᱠᱟᱛᱮ ᱱᱚᱣᱟ ᱞᱟᱜᱟᱛᱟᱨ ᱱᱚᱣᱟ ᱪᱟᱞᱟᱣᱱᱟ, ᱱᱚᱣᱟ ᱠᱮᱥ ᱞᱟᱜᱟᱛᱟᱨ ᱱᱚᱣᱟ 9 ᱥᱟᱞ᱾ ᱟᱫᱚ 9 ᱥᱟᱞ ᱪᱟᱞᱟᱣᱱᱟ᱾ ᱟᱫᱚ ᱱᱚᱣᱟ 23 ᱰᱤᱥᱮᱢᱵᱚᱨ 2024 ᱦᱤᱞᱳᱜ ᱚᱱᱟ ᱠᱳᱨᱴ ᱡᱟᱡᱽᱢᱮᱱᱴ ᱮ ᱮᱢ ᱠᱮᱜᱼᱟ, ᱡᱟᱢᱥᱮᱫᱽᱯᱩᱨ ᱠᱳᱨᱴ᱾ ᱟᱨ ᱚᱱᱟᱨᱮ ᱱᱩᱠᱩ ᱥᱟᱞᱠᱷᱟᱱ ᱢᱩᱨᱢᱩᱭ ᱡᱤᱛᱠᱟᱹᱨ ᱠᱮᱫᱮᱭᱟ᱾ ᱟᱨ ᱱᱩᱠᱩ ᱡᱟᱦᱟᱸ ᱢᱟᱹᱡᱷᱤ ᱯᱟᱨᱜᱟᱱᱟ ᱢᱟᱦᱟᱞ ᱡᱟᱦᱟᱸ ᱠᱚ ᱵᱚᱫᱱᱟᱢ ᱞᱮᱫᱮᱭᱟ, ᱱᱩᱠᱩ ᱚᱱᱟ ᱨᱮᱫᱚ ᱠᱳᱨᱴ ᱨᱮᱠᱚ ᱦᱟᱨᱟᱣ ᱠᱮᱫ ᱠᱚᱣᱟ, ᱦᱟᱨᱟᱣ ᱮᱱᱟ ᱠᱚ᱾ ᱟᱫᱚ ᱚᱱᱟ ᱨᱮᱭᱟᱜ ᱠᱷᱩᱥᱤ ᱛᱮ ᱛᱮᱦᱮᱧ ᱟᱞᱮ ᱨᱟᱜᱷᱚᱭ ᱨᱮ ᱯᱟᱴᱠᱟ ᱞᱮ ᱯᱷᱩᱴᱟᱹᱣ ᱠᱮᱜᱼᱟ, ᱢᱤᱴᱷᱟᱹᱭ ᱞᱮ ᱦᱟᱹᱴᱤᱧ ᱠᱮᱜᱼᱟ, ᱛᱟᱠᱤ ᱱᱚᱰᱮ ᱫᱚ ᱥᱟᱪᱪᱟᱭ ᱨᱮᱭᱟᱜ ᱡᱤᱛ ᱦᱩᱭᱱᱟ᱾ ᱟᱨ ᱱᱚᱰᱮ ᱡᱟᱦᱟᱸ ᱵᱚᱝᱥ ᱯᱚᱨᱚᱢᱯᱚᱨᱟ ᱢᱟᱹᱡᱷᱤ ᱠᱚ ᱪᱮ ᱥᱚᱥᱟᱥᱚᱱ ᱵᱮᱵᱚᱥᱛᱷᱟ ᱨᱮ ᱱᱩᱠᱩ ᱱᱚᱣᱟ ᱜᱮᱠᱚ ᱢᱮᱱᱮᱫ ᱛᱟᱦᱮᱸ, ᱟᱵᱚ ᱴᱷᱮᱱ ᱫᱚ ᱵᱟᱭ ᱠᱮᱥᱚᱜᱼᱟ, ᱟᱵᱚ ᱴᱷᱮᱱ ᱠᱟᱹᱱᱩᱱ ᱠᱚ ᱵᱟᱭ ᱞᱟᱹᱜᱩᱜᱼᱟ᱾ ᱟᱫᱚ ᱚᱱᱟ ᱤᱫᱤ ᱠᱟᱛᱮ ᱛᱮᱦᱮᱧ ᱫᱚ ᱥᱟᱵᱤᱛ ᱮᱱᱟ ᱡᱮ ᱱᱩᱠᱩ ᱜᱟᱞᱟᱛ ᱱᱚᱣᱟ ᱱᱩᱠᱩ ᱠᱚ ᱯᱨᱚᱪᱟᱨᱮᱜᱼᱟ ᱡᱮ ᱟᱵᱚ ᱴᱷᱮᱱ ᱫᱚ ᱠᱮᱥ ᱵᱟᱭ ᱞᱟᱜᱟᱜᱼᱟ᱾ ᱞᱮᱠᱤᱱ ᱱᱚᱣᱟ ᱜᱮ ᱥᱟᱞᱠᱷᱟᱱ ᱢᱩᱨᱢᱩᱭ ᱪᱮᱞᱮᱧᱡᱽ ᱠᱮᱫ ᱠᱚᱣᱟ ᱡᱮ ᱜᱟᱞᱟᱛ ᱯᱮ ᱠᱟᱹᱢᱤᱭᱮᱫᱼᱟ ᱱᱚᱣᱟ ᱵᱟᱦᱤᱥᱠᱟᱨ ᱰᱟᱸᱰᱚᱢ᱾ ᱚᱱᱟ ᱤᱫᱤ ᱠᱟᱛᱮ ᱱᱩᱠᱩᱭ ᱠᱮᱥ ᱠᱮᱫ ᱠᱚᱣᱟ᱾ ᱟᱫᱚ ᱱᱚᱜᱼᱚᱭ 23 ᱰᱤᱥᱮᱢᱵᱚᱨ 2024 ᱨᱮ ᱚᱱᱟ ᱠᱳᱨᱴ ᱮ ᱯᱷᱟᱭᱥᱞᱟ ᱠᱮᱜᱼᱟ ᱥᱟᱞᱠᱷᱟᱱ ᱢᱩᱨᱢᱩ ᱯᱟᱪᱷ ᱨᱮ, ᱟᱨ ᱱᱩᱠᱩ ᱢᱟᱹᱡᱷᱤ ᱯᱟᱨᱜᱟᱱᱟ ᱢᱟᱦᱟᱞ ᱱᱩᱠᱩ ᱠᱚ ᱦᱟᱨᱟᱣ ᱮᱱᱟ᱾ ᱛᱚ ᱚᱱᱟ ᱠᱷᱩᱥᱤ ᱨᱮᱜᱮ ᱛᱮᱦᱮᱧ ᱟᱞᱮ ᱯᱟᱴᱠᱟ ᱞᱮ ᱯᱷᱩᱴᱟᱹᱣ ᱠᱮᱜᱼᱟ ᱟᱨ ᱢᱤᱴᱷᱟᱹᱭ ᱞᱮ ᱦᱟᱹᱴᱤᱧ ᱠᱮᱜᱼᱟ᱾ ᱟᱨ ᱱᱚᱣᱟ ᱦᱚᱸ ᱧᱮᱞ ᱧᱟᱢᱚᱜ ᱠᱟᱱᱟ ᱡᱮ ᱱᱩᱠᱩ ᱛᱤᱱᱟᱹᱜ ᱦᱚᱲ ᱠᱚ ᱛᱟᱦᱮᱸ ᱠᱟᱱᱟ ᱟᱨ ᱩᱱᱠᱩ ᱪᱮᱛᱟᱱ ᱨᱮ 10 ᱠᱟᱨᱳᱲ ᱨᱮᱭᱟᱜ ᱛᱟᱦᱮᱸ ᱠᱟᱱᱟ, ᱮᱱᱠᱷᱟᱱ ᱱᱩᱠᱩ ᱟᱨ ᱛᱤᱱᱟᱹᱜ ᱴᱟᱠᱟ ᱠᱚ ᱢᱟᱱᱦᱟᱹᱱᱤ ᱞᱮᱠᱟᱛᱮ ᱱᱟᱦᱟᱜ ᱠᱚ ᱮᱢᱟ? ᱟᱫᱚ ᱱᱚᱣᱟ ᱨᱮ ᱡᱟᱡᱽᱢᱮᱱᱴ ᱱᱚᱣᱟ ᱜᱮ ᱯᱷᱟᱭᱥᱞᱟᱭᱮᱱᱟ, ᱱᱚᱣᱟ ᱜᱮ ᱱᱩᱠᱩ ᱪᱮᱛᱟᱱ ᱨᱮ, ᱡᱮ ᱱᱚᱣᱟ ᱨᱮᱫᱚ ᱠᱚ ᱛᱟᱦᱮᱸ ᱠᱟᱱᱟ, ᱟᱨ ᱱᱚᱣᱟ ᱨᱮ ᱡᱟᱦᱟᱸ ᱞᱮᱠᱟ ᱱᱩᱭ ᱡᱩᱜᱽᱥᱟᱞᱟᱭ ᱛᱚᱨᱚᱯ ᱯᱟᱨᱜᱟᱱᱟ ᱫᱟᱥᱢᱟᱛ ᱦᱟᱸᱥᱫᱟ, ᱚᱸᱰᱮ ᱠᱷᱚᱱ ᱵᱟᱭᱡᱩ ᱢᱩᱨᱢᱩ ᱫᱮᱥ ᱯᱟᱨᱜᱟᱱᱟᱭ ᱛᱟᱦᱮᱸ ᱠᱟᱱᱟ, ᱚᱸᱰᱮ ᱠᱷᱚᱱ ᱫᱩᱨᱜᱟᱪᱚᱨᱚᱱ ᱢᱩᱨᱢᱩᱭ ᱛᱟᱦᱮᱸ ᱠᱟᱱᱟ, ᱟᱨ ᱠᱚᱨᱚᱱᱰᱤ ᱥᱟᱨᱡᱚᱢ ᱴᱚᱞᱟ, ᱟᱨ ᱱᱩᱭ ᱥᱟᱨᱡᱚᱢ ᱴᱚᱞᱟ ᱱᱚᱣᱟ ᱠᱚᱨᱚᱱᱰᱤ ᱢᱟᱹᱡᱷᱤ, ᱱᱩᱭ ᱥᱟᱞᱠᱷᱩ ᱢᱟᱹᱡᱷᱤ, ᱥᱟᱞᱠᱷᱩ ᱥᱚᱨᱮᱱ᱾ ᱟᱫᱚ ᱱᱩᱠᱩ ᱯᱩᱱ ᱦᱚᱲ ᱠᱚ ᱛᱟᱦᱮᱸ ᱠᱟᱱᱟ᱾ ᱚᱱᱟ ᱤᱫᱤ ᱠᱟᱛᱮᱫ ᱟᱨᱦᱚᱸ ᱟᱹᱰᱤ ᱜᱟᱱ ᱢᱮᱱᱟᱜ ᱠᱚᱣᱟ᱾ ᱱᱩᱠᱩ ᱯᱚᱨᱮ ᱫᱚ ᱵᱟᱹᱠᱤ ᱮᱱᱤ ᱟᱫᱟᱨ ᱡᱟᱦᱟᱸ ᱜᱮ ᱢᱮᱱᱟᱜ ᱠᱚᱣᱟ, ᱱᱩᱠᱩ ᱦᱚᱸ ᱱᱚᱣᱟ ᱪᱮᱛᱟᱱ ᱨᱮ ᱠᱮᱥ ᱞᱟᱹᱜᱩᱜᱼᱟ᱾ ᱟᱨ ᱱᱩᱠᱩ ᱦᱚᱸ ᱱᱟᱜ ᱚᱱᱠᱟ ᱜᱮ, ᱟᱨ ᱱᱚᱣᱟ ᱪᱮᱛᱟᱱ ᱨᱮ ᱠᱨᱤᱢᱤᱱᱟᱞ ᱮᱠᱴ ᱦᱚᱸ ᱟᱹᱰᱤ ᱜᱟᱱ ᱢᱮᱱᱟᱜᱼᱟ᱾ ᱟᱨ ᱱᱚᱝᱠᱟ ᱜᱮ ᱱᱩᱠᱩ ᱪᱮᱛᱟᱱ ᱨᱮᱦᱚᱸ ᱟᱨᱦᱚᱸ, ᱢᱟᱱᱮ ᱱᱚᱣᱟ ᱠᱮᱥ ᱢᱟᱲᱟᱝ ᱥᱮᱫ ᱵᱟᱲᱦᱟᱜᱼᱟ᱾ ᱟᱨ ᱡᱟᱦᱟᱸᱭ ᱟᱨᱦᱚᱸ ᱩᱱᱠᱩ ᱯᱮ ᱞᱟᱫᱮᱭᱟᱠᱚᱣᱟ ᱠᱮᱥ, ᱮᱱᱠᱷᱟᱱ ᱩᱱᱠᱩ ᱫᱚ ᱡᱟᱦᱟᱸ ᱞᱮᱠᱟ ᱯᱮ ᱪᱤᱱᱦᱤᱛ ᱟᱠᱟᱫ ᱠᱚᱣᱟ, ᱟᱯᱮ ᱴᱷᱮᱱ ᱡᱟᱦᱟᱱ ᱯᱨᱩᱯᱷ ᱠᱚ ᱢᱮᱱᱟᱜᱼᱟ, ᱵᱷᱤᱰᱤᱭᱳ ᱠᱚ, ᱯᱷᱳᱴᱳ ᱠᱚ? ᱟᱫᱚ ᱱᱚᱣᱟ ᱪᱮᱛᱟᱱ ᱨᱮ 10 ᱠᱟᱨᱳᱲ ᱨᱮᱭᱟᱜ ᱡᱟᱦᱟᱸ ᱫᱟᱹᱵᱤ ᱞᱮᱱᱟ, ᱟᱫᱚ ᱱᱚᱣᱟ ᱠᱳᱨᱴ ᱫᱚ ᱱᱩᱠᱩ 10 ᱞᱟᱠᱷ ᱴᱟᱠᱟ ᱱᱤᱛᱚᱜ ᱮ ᱡᱩᱨᱤᱢᱟᱱᱟ ᱟᱠᱟᱫ ᱠᱚᱣᱟᱭ᱾ ᱟᱫᱚ ᱱᱚᱣᱟ ᱤᱫᱤ ᱠᱟᱛᱮᱫ ᱱᱚᱣᱟ ᱟᱨᱦᱚᱸ ᱢᱟᱲᱟᱝ ᱥᱮᱫ ᱵᱟᱲᱦᱟᱜᱼᱟ᱾ ᱟᱨ ᱦᱳᱭ, ᱡᱟᱦᱟᱸᱭ ᱟᱨᱦᱚᱸ ᱚᱱᱟ ᱥᱟᱶᱛᱮ ᱟᱹᱰᱤᱜᱟᱱ ᱠᱚ ᱛᱟᱦᱮᱸ ᱠᱟᱱᱟ, ᱱᱩᱠᱩ ᱪᱟᱨ ᱦᱚᱲ ᱥᱟᱶᱛᱮ ᱵᱟᱦᱤᱥᱠᱟᱨ ᱱᱤᱢ ᱰᱷᱟᱹᱨᱣᱟᱹᱜ ᱨᱮᱠᱚ ᱥᱮᱴᱮᱨ ᱞᱮᱱᱟ, ᱩᱱᱠᱩ ᱪᱮᱛᱟᱱ ᱨᱮ ᱡᱟᱦᱟᱸ ᱱᱤᱛᱚᱜ ᱦᱩᱭᱩᱜᱼᱟ ᱡᱟᱦᱟᱱᱟᱜ ᱠᱚ ᱫᱟᱨᱡᱽ, ᱠᱷᱟᱱ ᱱᱩᱠᱩ ᱫᱚ ᱟᱯᱮ ᱯᱮ ᱪᱤᱱᱦᱤᱛ ᱟᱠᱟᱫ ᱠᱚᱜᱮᱭᱟ? ᱱᱚᱣᱟ ᱪᱮᱛᱟᱱ ᱨᱮ ᱟᱨᱦᱚᱸ ᱟᱹᱰᱤᱜᱟᱱ ᱢᱮᱱᱟᱜ ᱠᱚᱣᱟ᱾ ᱱᱩᱠᱩ ᱱᱚᱣᱟ ᱨᱮᱭᱟᱜ ᱮᱠᱫᱚᱢ ᱯᱩᱨᱟᱹ ᱵᱷᱤᱰᱤᱭᱳ ᱯᱷᱳᱴᱳ ᱢᱮᱱᱟᱜᱼᱟ, ᱵᱷᱤᱰᱤᱭᱳ ᱠᱞᱤᱯᱤᱝ ᱢᱮᱱᱟᱜᱼᱟ, ᱯᱮᱯᱚᱨ ᱠᱚᱨᱮ ᱯᱷᱳᱴᱳ ᱢᱮᱱᱟᱜᱼᱟ᱾ ᱚᱱᱟ ᱤᱫᱤ ᱠᱟᱛᱮ ᱱᱩᱠᱩ ᱯᱩᱱ ᱦᱚᱲ ᱟᱞᱟᱣᱮ ᱟᱨᱦᱚᱸ ᱟᱹᱰᱤᱜᱟᱱ ᱚᱸᱰᱮ ᱯᱷᱳᱴᱳ ᱨᱮ ᱢᱮᱱᱟᱜ ᱠᱚᱣᱟ, ᱵᱷᱤᱰᱤᱭᱳ ᱨᱮ ᱢᱮᱱᱟᱜ ᱠᱚᱣᱟ᱾ ᱩᱱᱠᱩ ᱦᱚᱸ ᱱᱤᱛᱚᱜ ᱫᱚ ᱚᱱᱟ ᱯᱚᱨᱮ ᱱᱩᱠᱩ ᱯᱟᱹᱨᱤ ᱱᱚᱣᱟ ᱠᱳᱨᱴ ᱨᱮᱠᱚ ᱦᱤᱡᱩᱜᱼᱟ᱾ ᱱᱩᱠᱩ ᱦᱚᱸ ᱚᱱᱟ ᱪᱮᱛᱟᱱ ᱨᱮ, ᱢᱟᱱᱮ ᱠᱳᱨᱴ ᱠᱟᱹᱪᱷᱟᱹᱨᱤ ᱨᱮ ᱟᱹᱜᱩᱛᱮ ᱦᱩᱭᱩᱜᱼᱟ᱾ ᱟᱫᱚ ᱩᱱᱠᱩ ᱪᱮᱛᱟᱱ ᱨᱮᱦᱚᱸ ᱱᱚᱣᱟ ᱠᱮᱥ ᱢᱟᱲᱟᱝ ᱥᱮᱫ ᱵᱟᱲᱦᱟᱣᱟ᱾